ᱥᱟᱱᱟᱢ ᱜᱟᱛᱮ ᱠᱚ ᱥᱟᱹᱜᱩᱱ ᱫᱟᱨᱟᱢ ᱮᱵᱷᱮᱱᱴᱮᱠ ᱪᱮᱱᱮᱞ ᱛᱮ᱾ ᱛᱚᱵᱮ ᱛᱮᱦᱮᱧ ᱫᱚ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱛᱚᱵᱮ ᱱᱚᱣᱟ ᱵᱷᱤᱰᱤᱭᱳ ᱨᱮᱫᱚ ᱱᱟᱦᱟᱜ ᱠᱮᱨᱤᱭᱟᱨ ᱠᱟᱣᱩᱱᱥᱤᱞᱤᱝ ᱜᱟᱭᱤᱰ ᱜᱮ ᱱᱟᱦᱟᱜ ᱤᱧ ᱞᱟᱹᱭ ᱟᱯᱮᱭᱟ᱾ ᱡᱟᱦᱟᱸᱭ ᱠᱚ 10th ᱯᱟᱥ ᱠᱟᱛᱮ ᱢᱮᱱᱟᱜ ᱠᱚᱣᱟ ᱟᱨ ᱵᱟᱝ +2 ᱠᱚᱠᱚ ᱯᱟᱥ ᱟᱠᱟᱫᱼᱟ ᱟᱨ +3 ᱠᱚ ᱯᱟᱥ ᱟᱠᱟᱫᱼᱟ, ᱛᱚ ᱩᱱᱠᱩ ᱠᱚ ᱪᱮᱫ ᱪᱮᱫ ᱠᱚ ᱯᱟᱲᱦᱟᱣ ᱞᱮᱱᱠᱷᱟᱱ ᱵᱷᱚᱵᱤᱥᱥᱚᱛ ᱨᱮ ᱱᱩᱠᱨᱤ ᱪᱟᱹᱠᱨᱤ ᱦᱚᱸᱠᱚ ᱧᱟᱢ ᱫᱟᱲᱮᱭᱟᱜᱼᱟ, ᱟᱨ ᱚᱠᱚᱭ ᱠᱚᱫᱚ ᱠᱚᱢ ᱯᱟᱲᱦᱟᱣ ᱛᱮ ᱪᱟᱹᱠᱨᱤ ᱵᱟᱹᱠᱨᱤ ᱠᱚ ᱧᱟᱢᱟ, ᱚᱱᱟ ᱦᱚᱸᱧ ᱞᱟᱹᱭ ᱟᱯᱮᱭᱟ᱾ ᱟᱨ ᱡᱚᱛᱚ ᱨᱮᱱ ᱜᱟᱨᱰᱤᱭᱟᱱ ᱠᱚ ᱱᱟᱦᱟᱜ ᱩᱱᱟᱹᱜ ᱥᱤᱠᱠᱷᱤᱛ ᱢᱟ ᱵᱟᱹᱱᱩᱜ ᱠᱚᱣᱟ, ᱛᱚᱵᱮ ᱟᱠᱚᱨᱮᱱ ᱜᱤᱫᱽᱨᱟᱹ ᱠᱚ ᱱᱟᱯᱟᱭ ᱦᱚᱨ ᱰᱟᱦᱟᱨ ᱢᱟ ᱱᱟᱦᱟᱜ ᱵᱟᱠᱚ ᱞᱟᱹᱭ ᱫᱟᱲᱮᱭᱟᱠᱚᱣᱟ᱾ ᱛᱚ +2 ᱫᱚ ᱵᱟᱝᱟ, ᱟᱯᱷᱴᱟᱨ 10th ᱯᱚᱨᱮ ᱜᱮ ᱟᱠᱚᱣᱟᱜ ᱠᱮᱨᱤᱭᱟᱨ ᱫᱚ ᱢᱤᱫᱴᱟᱝ ᱵᱮᱱᱟᱜᱼᱟ, ᱢᱟᱱᱮ ᱵᱷᱚᱵᱤᱥᱥᱚᱛ ᱨᱮ ᱟᱠᱚ ᱪᱤᱞᱤ ᱠᱚ ᱵᱮᱱᱟᱜᱼᱟ, ᱚᱱᱟ ᱫᱚ ᱱᱟᱦᱟᱜ 10th ᱯᱚᱨᱮ ᱜᱮ ᱱᱟᱦᱟᱜ ᱟᱠᱚᱣᱟᱜ ᱠᱮᱨᱤᱭᱟᱨ ᱫᱚᱠᱚ ᱪᱩᱡᱽ ᱟᱠᱚ, ᱵᱟᱪᱷᱟᱣ ᱟᱠᱚ, ᱟᱠᱚᱣᱟᱜ ᱠᱮᱨᱤᱭᱟᱨ ᱠᱚ ᱥᱤᱞᱮᱠᱥᱚᱱᱟ᱾ ᱛᱚᱵᱮ ᱚᱱᱟ ᱠᱚ ᱡᱚᱛᱚᱣᱟᱜ ᱱᱟᱦᱟᱜ ᱤᱧ ᱰᱤᱥᱠᱟᱥᱚᱱᱟ ᱮᱛᱚᱦᱚᱵ ᱠᱷᱚᱱ ᱢᱩᱪᱟᱹᱫ ᱫᱷᱟᱹᱨᱤᱡ᱾ ᱛᱚ ᱱᱚᱣᱟ ᱵᱷᱤᱰᱤᱭᱳ ᱨᱮ ᱢᱩᱪᱟᱹᱫ ᱫᱷᱟᱹᱨᱤᱡ ᱡᱚᱲᱟᱣ ᱛᱟᱵᱚᱱ ᱛᱟᱦᱮᱱ ᱯᱮ᱾ ᱛᱚ ᱫᱮᱞᱟ ᱵᱚᱱ ᱮᱛᱚᱦᱚᱵ ᱞᱮᱜᱮ, ᱱᱚᱣᱟ ᱞᱮᱯᱴᱚᱯ ᱥᱠᱨᱤᱱ ᱨᱮ ᱱᱟᱦᱟᱜ ᱤᱧ ᱤᱫᱤᱭᱮᱫ᱾ ᱛᱚ ᱜᱟᱛᱮ ᱠᱚ, ᱱᱤᱛᱚᱜ ᱞᱮᱯᱴᱚᱯ ᱥᱠᱨᱤᱱ ᱛᱤᱧ ᱟᱹᱜᱩ ᱟᱠᱟᱫ ᱯᱮᱭᱟ᱾ ᱛᱚ ᱱᱚᱣᱟ ᱞᱮᱯᱴᱚᱯ ᱥᱠᱨᱤᱱ ᱨᱮᱜᱮ ᱡᱚᱛᱚ A to Z ᱱᱟᱦᱟᱜ ᱤᱧ ᱞᱟᱹᱭ ᱟᱯᱮᱭᱟ᱾ ᱛᱚ ᱡᱟᱦᱟᱸᱭ ᱠᱚ 10th ᱯᱟᱥ ᱠᱟᱛᱮ ᱢᱮᱱᱟᱜ ᱠᱚᱣᱟ, +2 ᱯᱟᱥ ᱠᱟᱛᱮ ᱢᱮᱱᱟᱜ ᱠᱚᱣᱟ, ᱟᱨ +2 ᱯᱟᱥ, +2 ᱟᱨᱴᱥ ᱠᱚᱣᱟᱜ ᱱᱟᱦᱟᱜ ᱛᱮᱦᱮᱧ ᱚᱰᱚᱠᱚᱜ ᱠᱟᱱᱟ ᱨᱮᱡᱟᱞᱴ, ᱟᱨ ᱡᱟᱦᱟᱸᱭ ᱠᱚ +3 ᱠᱚ ᱯᱟᱥ ᱟᱠᱟᱫᱼᱟ, ᱛᱚ ᱟᱜᱟᱢ ᱫᱤᱱ ᱨᱮ ᱟᱠᱚᱣᱟᱜ ᱠᱮᱨᱤᱭᱚᱨ ᱵᱮᱱᱟᱣ ᱞᱟᱹᱜᱤᱫ ᱛᱮ ᱪᱮᱫ ᱠᱚ ᱯᱟᱲᱦᱟᱣ ᱦᱩᱭ ᱟᱠᱚᱣᱟ ᱟᱨ ᱪᱮᱫ ᱪᱮᱫ ᱪᱮᱠᱟ ᱦᱩᱭ ᱟᱠᱚᱣᱟ, ᱛᱚ ᱚᱠᱟ ᱨᱮᱠᱚ ᱯᱟᱲᱦᱟᱣ ᱞᱮᱱᱠᱷᱟᱱ ᱱᱟᱯᱟᱭᱚᱜᱼᱟ, ᱪᱮᱫ ᱥᱟᱵᱡᱮᱠᱴ ᱤᱫᱤ ᱠᱟᱛᱮ, ᱛᱚ ᱚᱱᱟ ᱱᱟᱦᱟᱜ ᱡᱚᱛᱚᱣᱟᱜ ᱤᱧ ᱠᱚᱵᱷᱚᱨᱮᱜᱼᱟ᱾ ᱟᱨ ᱡᱚᱵ ᱠᱚᱢ ᱯᱟᱲᱦᱟᱣ ᱠᱟᱛᱮ ᱡᱚᱵ ᱪᱮᱫ ᱞᱮᱠᱟᱨᱮ ᱧᱟᱢᱚᱜᱼᱟ, ᱚᱱᱟ ᱦᱚᱸ ᱱᱟᱦᱟᱜ ᱡᱚᱛᱚᱣᱟᱜ ᱤᱧ ᱠᱚᱵᱷᱚᱨᱮᱜᱼᱟ᱾ ᱛᱚᱵᱮ ᱫᱮᱞᱟ ᱢᱤᱢᱤᱫᱴᱟᱝ ᱠᱟᱛᱮ ᱱᱟᱦᱟᱜ ᱵᱚᱱ ᱰᱤᱥᱠᱟᱥᱚᱱᱟ᱾ ᱛᱚ ᱟᱯᱷᱴᱟᱨ 10th ᱯᱟᱥ ᱠᱟᱛᱮ ᱱᱟᱦᱟᱜ ᱟᱯᱮ ᱱᱚᱜᱼᱚ ᱱᱚᱣᱟ ᱥᱟᱵᱡᱮᱠᱴ ᱟᱨ ᱱᱚᱣᱟ ᱠᱚᱫᱚ ᱱᱟᱦᱟᱜ ᱥᱴᱨᱤᱢ ᱠᱟᱱᱟ, ᱟᱨᱴᱥ, ᱥᱟᱭᱮᱱᱥ, ᱠᱚᱢᱟᱨᱥ, ᱰᱤᱯᱞᱳᱢᱟ, ᱱᱚᱣᱟ ᱠᱚᱯᱮ ᱯᱟᱲᱦᱟᱣ ᱫᱟᱲᱮᱭᱟᱜᱼᱟ᱾ ᱛᱚ ᱟᱵᱚᱨᱮᱱ ᱜᱤᱫᱽᱨᱟᱹ ᱠᱚ ᱢᱤᱢᱤᱫᱴᱟᱝ ᱜᱤᱫᱽᱨᱟᱹ ᱢᱮᱱᱟᱜ ᱠᱚᱣᱟ, ᱩᱱᱠᱩ ᱟᱵᱚ ᱢᱟᱱᱮ ᱵᱟᱠᱚ ᱞᱟᱹᱭ ᱫᱟᱲᱮᱭᱟᱜᱼᱟ ᱪᱮᱫ ᱠᱚ ᱵᱮᱱᱟᱜᱼᱟ, ᱪᱤᱞᱤ ᱠᱚ ᱵᱮᱱᱟᱜᱼᱟ ᱵᱷᱚᱵᱤᱥᱥᱚᱛ ᱨᱮ᱾ ᱰᱚᱠᱴᱚᱨ, ᱤᱧᱡᱤᱱᱤᱭᱚᱨ, IAS, IPS, ᱱᱚᱣᱟ ᱦᱚᱸ ᱵᱟᱠᱚ ᱵᱟᱲᱟᱭ ᱫᱟᱲᱮᱭᱟᱜ ᱠᱟᱱᱟ᱾ ᱠᱤᱱᱛᱩ ᱮᱴᱟᱜ ᱡᱟᱹᱛᱤ, ᱮᱴᱟᱜ ᱪᱷᱟᱹᱛᱤᱠ, ᱫᱤᱠᱩ ᱮᱢᱟᱱ ᱠᱚᱨᱮᱱ ᱜᱤᱫᱽᱨᱟᱹ ᱫᱚ ᱜᱤᱫᱽᱨᱟᱹ ᱠᱷᱚᱱ ᱜᱮᱠᱚ ᱞᱟᱹᱭ ᱟᱠᱚ ᱠᱟᱱᱟ, ᱢᱟᱱᱮ ᱤᱧ ᱫᱩᱧ IPSᱚᱜᱼᱟ, IASᱚᱜ ᱟᱹᱧ, ᱱᱚᱜᱼᱚ ᱱᱚᱣᱟ ᱡᱤᱱᱤᱥ ᱦᱚᱸᱠᱚ ᱞᱟᱹᱭ ᱟᱠᱚ ᱠᱟᱱᱟ᱾ ᱩᱱᱠᱩᱣᱟᱜ ᱯᱷᱮᱢᱤᱞᱤ ᱵᱮᱠᱜᱨᱟᱣᱩᱱᱰ ᱜᱮ ᱚᱱᱠᱟᱱᱟ᱾ ᱛᱚ ᱟᱵᱚᱨᱮᱱ ᱜᱤᱫᱽᱨᱟᱹ ᱫᱚ ᱡᱩᱫᱤ ᱱᱤᱛᱚᱜ ᱵᱚᱱ ᱠᱩᱞᱤ ᱠᱚᱣᱟ, ᱵᱟᱠᱚ ᱞᱟᱹᱭ ᱫᱟᱲᱮᱭᱟᱜᱼᱟ᱾ ᱢᱟᱱᱮ ᱟᱜᱟᱢ ᱫᱤᱱ ᱨᱮ ᱟᱢ ᱪᱤᱞᱤᱢ ᱵᱮᱱᱟᱣᱟ, ᱪᱤᱞᱤᱢ ᱦᱩᱭᱩᱜᱼᱟ, ᱪᱮᱫ ᱛᱟᱢ ᱮᱢ ᱢᱮᱱᱟᱜᱼᱟ, ᱱᱚᱣᱟ ᱦᱚᱸ ᱵᱟᱠᱚ ᱞᱟᱹᱭ ᱫᱟᱲᱮᱭᱟᱜᱼᱟ᱾ ᱛᱚ ᱱᱚᱜᱼᱚ ᱱᱚᱣᱟ ᱫᱚ ᱢᱤᱢᱤᱫᱴᱟᱝ ᱜᱟᱨᱰᱤᱭᱟᱱ ᱟᱨ ᱵᱟᱝ ᱯᱷᱮᱢᱤᱞᱤ ᱵᱮᱠᱜᱨᱟᱣᱩᱱᱰ ᱦᱚᱸ ᱩᱱᱟᱹᱜ ᱤᱭᱟᱹ ᱵᱟᱭ ᱛᱟᱦᱮᱸ ᱠᱚᱜᱼᱟ, ᱢᱤᱢᱤᱫᱴᱟᱝ ᱜᱟᱨᱰᱤᱭᱟᱱ ᱨᱮᱱ ᱥᱤᱠᱠᱷᱤᱛ ᱵᱟᱠᱚ ᱛᱟᱦᱮᱸ ᱠᱚᱜᱼᱟ᱾ ᱛᱚ ᱢᱤᱢᱤᱫᱴᱟᱝ ᱜᱟᱨᱰᱤᱭᱟᱱ ᱫᱚ ᱵᱟᱝ ᱥᱤᱠᱠᱷᱤᱛ ᱠᱟᱛᱮ ᱨᱮᱦᱚᱸ ᱟᱠᱚᱨᱮᱱ ᱦᱚᱯᱚᱱ ᱦᱚᱯᱚᱱ ᱮᱨᱟ ᱠᱚ ᱮᱢᱟᱱ ᱜᱤᱫᱽᱨᱟᱹ ᱠᱚ ᱪᱟᱹᱠᱨᱤ ᱵᱟᱹᱠᱨᱤ ᱦᱚᱸᱠᱚ ᱧᱟᱢ ᱟᱠᱟᱫᱼᱟ᱾ ᱛᱚ ᱩᱱᱠᱩ ᱫᱚᱠᱚ ᱩᱭᱦᱟᱹᱨ ᱠᱟᱜᱼᱟ ᱦᱚᱯᱚᱱ ᱪᱮᱫ ᱞᱮᱠᱟᱨᱤᱧ ᱯᱟᱲᱦᱟᱣ ᱦᱚᱪᱚᱭᱟ ᱟᱨ ᱪᱟᱹᱠᱨᱤ ᱵᱟᱹᱠᱨᱤ ᱧᱟᱢ ᱦᱚᱪᱚᱭᱟ, ᱱᱚᱣᱟ ᱠᱚ ᱩᱭᱦᱟᱹᱨ ᱠᱟᱜᱼᱟ᱾ ᱟᱨ ᱢᱤᱢᱤᱫᱴᱟᱝ ᱫᱚ ᱥᱤᱠᱠᱷᱤᱛ ᱜᱟᱨᱰᱤᱭᱟᱱ ᱠᱚ ᱛᱟᱦᱮᱸ ᱠᱟᱛᱮ ᱨᱮᱦᱚᱸ ᱟᱠᱚᱨᱮᱱ ᱜᱤᱫᱽᱨᱟᱹ ᱫᱚ ᱵᱟᱲᱩᱝᱜᱟ ᱵᱷᱚᱝᱠᱚᱲ ᱱᱚᱝᱠᱟ ᱦᱚᱸ ᱦᱩᱭᱩᱜ ᱠᱟᱱᱟ᱾ ᱛᱚ ᱥᱤᱠᱠᱷᱤᱛ ᱮᱱᱟᱢ ᱢᱮᱱᱛᱮ ᱡᱮ ᱡᱚᱛᱚ ᱦᱚᱲ ᱵᱚᱱ ᱪᱟᱹᱠᱨᱤᱭᱟ, ᱱᱚᱣᱟ ᱠᱟᱛᱷᱟ ᱫᱚ ᱵᱟᱭ ᱢᱟᱨᱟᱝᱟ᱾ ᱛᱚ ᱥᱤᱠᱠᱷᱤᱛ ᱠᱟᱛᱮ ᱢᱤᱫᱴᱟᱝ ᱠᱟᱹᱢᱤ ᱨᱮ ᱞᱟᱜᱟᱣ ᱞᱟᱹᱠᱛᱤ ᱠᱟᱱᱟ, ᱱᱟᱯᱟᱭ ᱠᱟᱹᱢᱤ ᱨᱮ, ᱟᱹᱥᱩᱞᱚᱜ ᱦᱚᱨ ᱰᱟᱦᱟᱨ, ᱱᱟᱯᱟᱭ ᱟᱹᱥᱩᱞᱚᱜ ᱦᱚᱨ ᱰᱟᱦᱟᱨ ᱵᱚᱱ ᱯᱟᱸᱡᱟᱭᱟ ᱟᱨ ᱢᱟᱨᱥᱟᱞ ᱰᱟᱦᱟᱨ ᱛᱮᱵᱚᱱ ᱟᱹᱭᱩᱨ ᱤᱫᱤ, ᱥᱩᱛᱩᱨ ᱤᱫᱤ, ᱢᱟᱱᱮ ᱢᱟᱨᱥᱟᱞ ᱰᱟᱦᱟᱨ ᱛᱮᱠᱚ ᱪᱟᱞᱟᱣ ᱫᱟᱲᱮᱭᱟᱜᱼᱟ᱾ ᱛᱚ ᱱᱚᱜᱼᱚ ᱱᱚᱣᱟ ᱜᱮ ᱱᱟᱦᱟᱜ ᱡᱚᱛᱚᱣᱟᱜ ᱤᱧ ᱱᱟᱦᱟᱜ ᱤᱧ ᱠᱚᱵᱷᱚᱨᱮᱜᱼᱟ᱾ ᱛᱚ ᱧᱮᱞ ᱛᱟᱵᱚᱱ ᱯᱮ, ᱱᱚᱰᱮ ᱟᱯᱷᱴᱟᱨ 10th ᱯᱚᱨᱮ ᱟᱨᱴᱥ, ᱥᱟᱭᱮᱱᱥ, ᱠᱚᱢᱟᱨᱥ, ᱰᱤᱯᱞᱳᱢᱟ, ᱱᱚᱣᱟ ᱠᱚ ᱯᱟᱲᱦᱟᱣ ᱫᱟᱲᱮᱭᱟᱜᱼᱟ᱾ ᱛᱚ ᱚᱱᱟ ᱦᱚᱸ ᱥᱟᱭᱮᱱᱥ ᱯᱟᱲᱦᱟᱣ ᱞᱟᱹᱜᱤᱫ ᱢᱮᱱᱟᱜᱼᱟ ᱪᱮᱫ ᱪᱮᱫ ᱥᱟᱵᱡᱮᱠᱴ ᱤᱫᱤ ᱠᱟᱛᱮ ᱠᱷᱟᱱ ᱫᱚ ᱢᱤᱫᱴᱟᱝ ᱰᱟᱠᱛᱚᱨᱮᱢ ᱵᱮᱱᱟᱣ ᱫᱟᱲᱮᱭᱟᱜᱼᱟ, ᱤᱧᱡᱤᱱᱤᱭᱟᱨᱮᱢ ᱵᱮᱱᱟᱣ ᱫᱟᱲᱮᱭᱟᱜᱼᱟ᱾ ᱛᱚ ᱚᱱᱠᱟᱜᱮ ᱟᱨᱦᱚᱸ ᱟᱹᱰᱤᱜᱟᱱ ᱢᱮᱱᱟᱜᱼᱟ᱾ ᱟᱨ ᱠᱚᱢᱟᱨᱥ ᱯᱟᱲᱦᱟᱣ ᱠᱟᱛᱮ ᱪᱮᱫ ᱤᱭᱟᱹ ᱢᱮᱱᱟᱜᱼᱟ, ᱚᱱᱟ ᱦᱟᱸᱜ ᱡᱚᱛᱚᱧ ᱞᱟᱹᱭ ᱟᱯᱮ ᱠᱟᱱᱟ᱾ ᱛᱚ ᱟᱨᱴᱥ, ᱱᱚᱣᱟ ᱟᱨᱴᱥ, ᱥᱟᱭᱮᱱᱥ, ᱠᱚᱢᱟᱨᱥ, ᱰᱤᱯᱞᱳᱢᱟ, ᱟᱨᱚ ᱰᱤᱯᱞᱳᱢᱟ ᱤᱧᱡᱤᱱᱤᱭᱟᱨ ᱨᱮ ᱱᱚᱣᱟ ITI ᱢᱮᱱᱟᱜᱼᱟ, civil engineer, mechanical, electrical, vocational, ᱱᱚᱣᱟ ᱠᱚ ᱢᱮᱱᱟᱜᱼᱟ᱾ ᱟᱨ ITI ᱨᱮᱫᱚ ᱱᱚᱜᱼᱚᱭ ᱤᱞᱮᱠᱴᱨᱤᱥᱤᱭᱟᱱ, ᱯᱷᱤᱴᱚᱨ, ᱤᱞᱮᱠᱴᱨᱚᱱᱤᱠᱥ᱾ ᱛᱚ ITI ᱯᱟᱲᱦᱟᱣ ᱠᱟᱛᱮ ᱪᱮᱫ ᱪᱮᱫ ᱪᱟᱹᱠᱨᱤ ᱠᱚ ᱧᱟᱢᱚᱜᱼᱟ, ᱚᱱᱟ ᱱᱟᱜ ᱤᱧ ᱞᱟᱹᱭ ᱟᱯᱮᱭᱟ᱾ ᱢᱤᱢᱤᱫᱴᱟᱝ ᱛᱮ ᱱᱟᱦᱟᱜ ᱵᱚᱱ ᱠᱚᱵᱷᱚᱨᱟ᱾ ᱛᱚ ᱯᱷᱟᱥᱴ ᱟᱨᱴᱥ ᱨᱮᱭᱟᱜ ᱤᱧ ᱞᱟᱹᱭ ᱟᱯᱮᱭᱟ᱾ ᱛᱚ ᱢᱤᱢᱤᱫᱴᱟᱝ ᱜᱤᱫᱽᱨᱟᱹ ᱦᱟᱸᱜ ᱜᱟᱨᱰᱤᱭᱟᱱ ᱠᱚ ᱱᱤᱱᱟᱹᱜ ᱢᱤᱫᱴᱟᱝ ᱠᱩᱥᱪᱟᱱ ᱦᱤᱡᱩᱜᱼᱟ, ᱢᱟᱱᱮ ᱜᱟᱨᱰᱤᱭᱟᱱ ᱠᱚ ᱡᱚᱛᱚ ᱫᱚ ᱵᱟᱠᱚ ᱵᱟᱲᱟᱭ ᱠᱟᱜᱼᱟ᱾ ᱢᱤᱫᱴᱟᱝ ᱜᱤᱫᱽᱨᱟᱹ ᱢᱟᱱᱮ ᱜᱟᱛᱮ ᱠᱚᱲᱟ ᱜᱟᱛᱮ ᱠᱩᱲᱤ ᱱᱩᱠᱩ ᱧᱮᱞᱛᱮ ᱟᱠᱚ ᱦᱚᱸ ᱥᱟᱭᱮᱱᱥ ᱠᱚ ᱤᱫᱤᱭᱟ, ᱠᱚᱢᱟᱨᱥ ᱠᱚ ᱤᱫᱤᱭᱟ, ᱰᱤᱯᱞᱳᱢᱟ, ᱢᱟᱱᱮ ᱟᱹᱛᱷᱟᱹᱣᱲᱤ ᱜᱮᱠᱚ ᱤᱫᱤᱭᱟ ᱡᱟᱦᱟᱱᱟᱜ ᱥᱴᱨᱤᱢ ᱜᱮ᱾ ᱛᱚ ᱞᱟᱥᱴ ᱨᱮ ᱩᱱᱠᱩᱣᱟᱜ ᱫᱚ ᱢᱟᱱᱮ ᱟᱠᱚᱣᱟᱜ ᱮᱢ ᱛᱟᱠᱚ ᱫᱚ ᱦᱟᱱᱛᱮ ᱱᱟᱛᱮ, ᱢᱟᱱᱮ ᱞᱚᱠᱠᱷᱚ ᱵᱷᱨᱚᱥᱴᱚ ᱜᱮᱭᱟ᱾ ᱛᱚ ᱯᱷᱟᱥᱴ ᱱᱚᱰᱮ ᱜᱤᱫᱽᱨᱟᱹ ᱦᱟᱜ ᱪᱮᱫ ᱪᱮᱛᱟᱱ ᱨᱮ ᱤᱱᱴᱟᱨᱮᱥᱴ ᱢᱮᱱᱟᱜᱼᱟ, ᱩᱱᱤ ᱡᱩᱫᱤ ITI ᱫᱷᱚᱨᱟ ᱡᱚ ᱤᱞᱮᱠᱴᱨᱤᱠ ᱠᱟᱹᱢᱤ ᱨᱮ ᱟᱹᱰᱤᱜᱟᱱ ᱢᱟᱱᱮ ᱱᱚᱝᱠᱟᱭ ᱤᱭᱟᱹ ᱵᱟᱲᱟᱭᱟ, ᱤᱞᱮᱠᱴᱨᱤᱠ ᱤᱭᱟᱹ ᱠᱚ, ᱮᱱᱠᱷᱟᱱ ᱩᱱᱤ ᱫᱚ ITI ᱵᱚᱱ ᱯᱟᱲᱦᱟᱣ ᱦᱚᱪᱚᱭᱟ, ᱤᱞᱮᱠᱴᱨᱤᱥᱤᱭᱟᱱ, ᱟᱨ ᱵᱟᱝᱠᱷᱟᱱ ᱫᱚ ᱤᱞᱮᱠᱴᱨᱤᱠᱟᱞ ᱤᱧᱡᱤᱱᱤᱭᱟᱨ᱾ ᱚᱱᱠᱟᱜᱮ ᱟᱨᱴᱥ ᱨᱮ ᱢᱮᱱᱟᱜᱼᱟ, ᱚᱠᱚᱭ ᱫᱚᱭ ᱥᱮᱨᱮᱧᱟᱭ, ᱚᱠᱚᱭ ᱫᱚᱭ ᱮᱱᱮᱡᱼᱟ᱾ ᱛᱚ ᱱᱚᱣᱟ ᱦᱚᱸ ᱢᱤᱢᱤᱫᱴᱟᱝ ᱜᱤᱫᱽᱨᱟᱹ ᱦᱟᱜ ᱤᱱᱴᱟᱨᱮᱥᱴ ᱛᱟᱦᱮᱸ ᱠᱚᱜᱼᱟ, ᱥᱤᱝᱜᱚᱨ, ᱠᱚᱞᱟᱠᱟᱨ᱾ ᱛᱚ ᱟᱨᱴᱥ ᱯᱟᱲᱦᱟᱣ ᱠᱟᱛᱮ ᱚᱱᱟ ᱠᱚᱞᱮᱡᱽ ᱢᱮᱱᱟᱜᱼᱟ, ᱚᱸᱰᱮ ᱵᱚᱱ ᱮᱰᱢᱤᱥᱚᱱ ᱞᱮᱠᱷᱟᱱ ᱩᱱᱠᱩ ᱟᱠᱚᱣᱟᱜ ᱠᱮᱨᱤᱭᱟᱨ ᱠᱚ ᱵᱮᱱᱟᱣ ᱫᱟᱲᱮᱭᱟᱜᱼᱟ᱾ ᱚᱱᱠᱟᱜᱮ ᱢᱤᱢᱤᱫᱴᱟᱝ ᱜᱤᱫᱽᱨᱟᱹ ᱫᱚ ᱥᱟᱭᱮᱱᱥ ᱪᱮᱛᱟᱱ ᱨᱮ ᱤᱱᱴᱟᱨᱮᱥᱴ ᱛᱟᱦᱮᱸ ᱠᱚᱜᱼᱟ, ᱢᱤᱫᱴᱟᱝ ᱫᱚ ᱠᱚᱢᱟᱨᱥ ᱢᱟᱱᱮ ᱵᱮᱝᱠᱤᱝ ᱞᱟᱭᱤᱱ, ᱯᱷᱟᱭᱱᱟᱱᱥ, ᱱᱚᱣᱟ ᱪᱮᱛᱟᱱ ᱨᱮ, ᱢᱤᱢᱤᱫᱴᱟᱝ ᱤᱧᱡᱤᱱᱤᱭᱟᱨ, ᱰᱚᱠᱴᱚᱨᱚᱜ ᱞᱟᱭᱤᱱ ᱨᱮ᱾ ᱱᱚᱜᱼᱚ ᱡᱤᱱᱤᱥ ᱠᱚ ᱟᱹᱰᱤᱜᱟᱱ ᱢᱮᱱᱟᱜᱼᱟ᱾ ᱛᱚ ᱜᱟᱨᱰᱤᱭᱟᱱ ᱵᱟᱠᱚ ᱴᱷᱤᱠᱟᱹ ᱫᱟᱲᱮᱭᱟᱜᱼᱟ, ᱢᱟᱱᱮ ᱜᱟᱨᱰᱤᱭᱟᱱ ᱦᱚᱸ ᱢᱤᱫᱴᱟᱝ ᱠᱚ ᱢᱮᱱᱟ, "ᱱᱚᱣᱟ ᱟᱢ ᱫᱚ ᱥᱟᱭᱮᱱᱥ ᱤᱫᱤᱭ ᱢᱮ, ᱟᱢ ᱫᱚ ᱠᱚᱢᱟᱨᱥ ᱤᱫᱤᱭ ᱢᱮ", ᱱᱚᱝᱠᱟ ᱵᱟᱠᱚ ᱴᱷᱤᱠᱟᱹ ᱫᱟᱲᱮᱭᱟᱜᱼᱟ ᱜᱟᱨᱰᱤᱭᱟᱱ ᱦᱚᱸ᱾ ᱠᱤᱱᱛᱩ ᱮᱠᱪᱩᱭᱮᱞᱤ ᱫᱚ ᱜᱤᱫᱽᱨᱟᱹ ᱦᱟᱜ ᱪᱮᱫ ᱪᱮᱛᱟᱱ ᱨᱮ ᱤᱱᱴᱟᱨᱮᱥᱴ ᱢᱮᱱᱟᱜᱼᱟ, ᱚᱱᱟ ᱵᱚ ᱯᱷᱳᱠᱟᱥ ᱵᱚᱱ ᱮᱢᱟ, ᱛᱚᱵᱮ ᱮᱱᱟᱝ ᱟᱡᱟᱜ ᱱᱟᱯᱟᱭ ᱠᱮᱨᱤᱭᱟᱨ ᱮ ᱵᱮᱱᱟᱣ ᱫᱟᱲᱮᱭᱟᱜᱼᱟ᱾ ᱛᱚ ᱫᱮᱞᱟ ᱵᱚᱱ ᱧᱮᱞᱟ ᱱᱚᱰᱮ ᱟᱵᱚ ᱟᱨᱴᱥ ᱯᱟᱲᱦᱟᱣ ᱞᱟᱹᱜᱤᱫ ᱛᱮᱠᱷᱟᱱ ᱤᱝᱞᱤᱥ ᱢᱮᱱᱟᱜᱼᱟ, ᱱᱚᱜᱼᱚ ᱱᱚᱣᱟ ᱥᱟᱵᱡᱮᱠᱴ ᱠᱚ ᱢᱮᱱᱟᱜᱼᱟ᱾ ᱛᱚ ᱱᱚᱣᱟ ᱡᱚᱛᱚ ᱠᱚᱞᱮᱡᱽ ᱨᱮᱫᱚ ᱱᱟᱦᱟᱜ ᱡᱚᱛᱚ ᱥᱟᱵᱡᱮᱠᱴ ᱫᱚ ᱚᱯᱷᱟᱨ ᱵᱟᱹᱱᱩᱜᱼᱟ᱾ ᱱᱚᱜᱼᱚ ᱱᱚᱣᱟ ᱢᱮᱱᱟᱜᱼᱟ᱾ ᱛᱚ ᱢᱤᱢᱤᱫᱴᱟᱝ ᱠᱚᱞᱮᱡᱽ ᱨᱮᱫᱚ ᱵᱟᱭ ᱛᱟᱦᱮᱸ ᱠᱚᱜᱼᱟ, ᱢᱤᱢᱤᱫᱴᱟᱝ ᱠᱚᱞᱮᱡᱽ ᱨᱮᱫᱚ ᱛᱟᱦᱮᱸ ᱠᱚᱜ ᱠᱟᱱᱟ᱾ ᱛᱚ ᱱᱚᱜᱼᱚ ᱱᱚᱣᱟ ᱛᱤᱱᱟᱹᱜ ᱪᱚᱝ ᱠᱚᱢᱯᱟᱞᱥᱟᱨᱤ ᱢᱮᱱᱟᱜᱼᱟ, ᱤᱝᱞᱤᱥ ᱥᱮᱠᱮᱱᱰ ᱞᱮᱝᱜᱩᱭᱮᱡᱽ, ᱱᱚᱣᱟ ᱟᱵᱚ ᱳᱰᱤᱥᱟ ᱨᱮᱫᱚ ᱳᱰᱤᱭᱟ, ᱚᱱᱠᱟᱜᱮ ᱡᱷᱟᱲᱠᱷᱚᱸᱰ, ᱮᱴᱟᱜ ᱮᱴᱟᱜ ᱥᱴᱮᱴ ᱨᱮ ᱟᱠᱚᱣᱟᱜ ᱞᱮᱝᱜᱩᱭᱮᱡᱽ ᱛᱟᱦᱮᱸ ᱠᱚᱜ ᱠᱟᱱᱟ, ᱱᱚᱣᱟ ᱠᱚ ᱤᱫᱤ ᱫᱟᱲᱮᱭᱟᱜᱼᱟ᱾ ᱱᱚᱣᱟ ᱡᱤᱱᱤᱥ ᱠᱷᱚᱱ ᱛᱚ ᱱᱚᱣᱟ ᱯᱮ ᱧᱮᱞ ᱠᱮᱜᱼᱟ᱾ ᱚᱱᱟ ᱛᱟᱭᱚᱢ ᱥᱟᱭᱮᱱᱥ, ᱥᱟᱭᱮᱱᱥ ᱱᱚᱜᱼᱚ ᱱᱚᱣᱟ ᱥᱟᱵᱡᱮᱠᱴ ᱢᱮᱱᱟᱜᱼᱟ, PCMB, English second language, ᱱᱚᱜᱼᱚ ᱱᱚᱣᱟ ᱠᱚ ᱢᱮᱱᱟᱜᱼᱟ, ᱯᱷᱤᱡᱤᱠᱥ, ᱠᱮᱢᱮᱥᱴᱨᱤ, ᱢᱮᱛᱷᱢᱮᱴᱤᱠᱥ, ᱵᱟᱭᱳᱞᱚᱡᱤ᱾ PCM ᱯᱟᱲᱦᱟᱣ ᱠᱟᱛᱮᱱ ᱠᱷᱟᱱ ᱫᱚ ᱰᱚᱠᱴᱚᱨ, ᱤᱧᱡᱤᱱᱤᱭᱟᱨ, ᱟᱨᱠᱤᱴᱮᱠᱪᱟᱨ, ᱱᱚᱣᱟ ᱠᱚᱵᱚᱱ ᱵᱮᱱᱟᱣ ᱫᱟᱲᱮᱭᱟᱜᱼᱟ᱾ ᱟᱨ PCB ᱡᱟᱦᱟᱸᱭ ᱤᱫᱤᱭᱟ, ᱯᱷᱤᱡᱤᱠᱥ, ᱠᱮᱢᱮᱥᱴᱨᱤ, ᱵᱟᱭᱳᱞᱚᱡᱤ, ᱱᱚᱣᱟ ᱤᱫᱤ ᱠᱟᱛᱮᱱ ᱡᱟᱦᱟᱸᱭ ᱯᱟᱲᱦᱟᱣᱟ, ᱩᱱᱤ ᱫᱚ ᱰᱚᱠᱴᱚᱨ ᱞᱟᱭᱤᱱᱮ ᱪᱟᱞᱟᱜᱼᱟ, ᱢᱮᱰᱤᱠᱮᱞ ᱞᱟᱭᱤᱱ᱾ ᱛᱚ ᱟᱨ ᱱᱚᱰᱮ ᱵᱟᱭᱳᱞᱚᱡᱤ ᱫᱚ ᱱᱚᱜᱼᱚ ᱱᱟ ᱡᱩᱞᱚᱡᱤ ᱟᱨ ᱵᱚᱴᱟᱱᱤ, ᱱᱚᱣᱟ ᱢᱮᱥᱟ ᱠᱟᱛᱮ ᱢᱤᱫᱴᱟᱝ ᱵᱟᱭᱳᱞᱚᱡᱤ ᱥᱟᱵᱡᱮᱠᱴ ᱢᱮᱱᱟᱜᱼᱟ᱾ ᱟᱨ ᱱᱚᱜᱼᱚ ᱱᱚᱝᱠᱟ ᱜᱮ ᱵᱟᱭᱯᱷᱳᱠᱟᱞ ᱱᱚᱣᱟ ᱠᱚ ᱢᱮᱱᱟᱜᱼᱟ, ᱯᱷᱤᱞᱳᱥᱚᱯᱷᱤ, ᱥᱟᱭᱠᱳᱞᱚᱡᱤ, ᱱᱚᱣᱟ ᱚᱯᱥᱚᱱᱟᱞ ᱥᱟᱵᱡᱮᱠᱴ, ᱱᱚᱰᱮ ᱠᱷᱚᱱ ᱡᱟᱦᱟᱸ ᱜᱮ ᱢᱤᱫᱴᱟᱝ ᱤᱫᱤ ᱫᱟᱲᱮᱭᱟᱜᱼᱟ᱾ ᱛᱚ ᱩᱱᱟᱹᱜ ᱰᱤᱴᱮᱞᱥ ᱫᱚ ᱱᱟᱜ ᱵᱟᱹᱧ ᱞᱟᱹᱭ ᱟᱯᱮ ᱠᱟᱱᱟ, ᱟᱹᱰᱤ ᱜᱟᱱ, ᱟᱹᱰᱤ ᱢᱟᱨᱟᱝ ᱵᱷᱤᱰᱤᱭᱳ ᱵᱮᱱᱟᱜᱼᱟ᱾ ᱛᱚ ᱱᱚᱜᱼᱚ ᱱᱚᱣᱟ ᱠᱚᱦᱚᱸ ᱢᱮᱱᱟᱜᱼᱟ᱾ ᱚᱱᱟ ᱛᱟᱭᱚᱢ ᱟᱨᱦᱚᱸ ᱵᱚᱱ ᱧᱮᱞᱟ ᱠᱚᱢᱟᱨᱥ, ᱠᱚᱢᱟᱨᱥ ᱨᱮ ᱱᱚᱜᱼᱚ ᱱᱟ ᱥᱟᱵᱡᱮᱠᱴ ᱢᱮᱱᱟᱜᱼᱟ, ᱠᱚᱢᱯᱟᱞᱥᱟᱨᱤ ᱥᱟᱵᱡᱮᱠᱴ ᱱᱚᱣᱟ ᱤᱝᱞᱤᱥ, ᱛᱟᱨᱯᱚᱨᱮ ᱞᱮᱝᱜᱩᱭᱮᱡᱽ ᱟᱵᱚ ᱳᱰᱤᱭᱟ ᱢᱮᱱᱟᱜᱼᱟ, ᱟᱨ ᱮᱴᱟᱜ ᱥᱴᱮᱴ ᱨᱮᱭᱟᱜ ᱮᱴᱟᱜ ᱞᱮᱝᱜᱩᱭᱮᱡᱽ ᱡᱟᱦᱟᱱᱟᱜ ᱢᱮᱱᱟᱜᱼᱟ ᱚᱱᱟ ᱠᱚ, ᱭᱳᱜᱟ, ᱵᱮᱥᱤᱠ ᱠᱚᱢᱯᱤᱭᱩᱴᱟᱨ ᱮᱰᱩᱠᱮᱥᱚᱱ, ᱟᱨ ᱱᱚᱜᱼᱚ ᱱᱟ ᱫᱚ ᱤᱞᱮᱠᱴᱤᱵᱷ ᱥᱟᱵᱡᱮᱠᱴ, ᱡᱟᱦᱟᱸ ᱠᱷᱚᱱ ᱯᱩᱱᱭᱟᱹ ᱠᱷᱚᱱ ᱱᱚᱰᱮ ᱢᱤᱫᱴᱟᱝ ᱜᱮ ᱛᱟᱦᱮᱱᱟ᱾ ᱟᱨᱴᱥ, ᱥᱟᱭᱮᱱᱥ, ᱠᱚᱢᱟᱨᱥ ᱛᱟᱵᱚᱱ ᱯᱮ ᱧᱮᱞ ᱠᱮᱫ ᱛᱟᱵᱚᱱᱟ᱾ ᱚᱱᱟ ᱛᱟᱭᱚᱢ +3 ᱠᱚᱣᱟᱜ ᱱᱟᱦᱟᱜ ᱤᱧ ᱞᱟᱹᱭ ᱟᱯᱮᱭᱟ᱾ ᱟᱯᱷᱴᱟᱨ 12 ᱯᱚᱨᱮ ᱱᱚᱜᱼᱚ ᱱᱟ ᱠᱚᱵᱚᱱ ᱤᱭᱟᱹ ᱫᱟᱲᱮᱭᱟᱜᱼᱟ᱾ UG, ᱚᱱᱟ ᱫᱚ ᱱᱟᱦᱟᱜ ᱱᱚᱣᱟ +3 ᱤᱭᱟᱹ ᱱᱟᱦᱟᱜ᱾ ᱟᱨ ᱯᱳᱥᱴ ᱜᱨᱟᱡᱩᱭᱮᱴ, ᱱᱚᱣᱟ ᱫᱚ PG᱾ ᱱᱚᱣᱟ ᱢᱤᱫᱴᱟᱝ OGEE, ᱱᱚᱣᱟ ᱮᱠᱡᱟᱢ ᱢᱤᱫᱴᱟᱝ ᱢᱮᱱᱟᱜᱼᱟ᱾ ᱱᱚᱣᱟ ᱫᱚ OGEE exam ᱢᱮᱱᱟᱜᱼᱟ᱾ ᱱᱚᱰᱮ ᱠᱷᱚᱱ B Pharma, pharmacist ᱨᱮᱱᱟᱜ, ᱵᱮᱪᱮᱞᱚᱨ ᱚᱯᱷ ᱯᱷᱟᱨᱢᱟᱥᱤᱥᱴ, ᱱᱚᱣᱟ ᱵᱚᱱ ᱤᱭᱟᱹ ᱫᱟᱲᱮᱭᱟᱜᱼᱟ᱾ ᱯᱳᱥᱴ ᱜᱨᱟᱡᱩᱭᱮᱴ ᱠᱳᱨᱥ ᱱᱚᱣᱟ ᱢᱮᱱᱟᱜᱼᱟ, MBA, MCA, MTech, BA, MPlan, MPharm, MBBS, BDS, BMS, BHMS᱾ ᱱᱚᱣᱟ ᱦᱚᱸ ᱜᱚᱵᱷ ᱠᱚᱞᱮᱡᱽ ᱟᱨ ᱥᱮᱞᱯᱷ ᱯᱷᱟᱭᱱᱟᱱᱥ ᱠᱚᱞᱮᱡᱽ ᱨᱮᱦᱚᱸ ᱵᱚᱱ ᱯᱟᱲᱦᱟᱣ ᱫᱟᱲᱮᱭᱟᱜᱼᱟ᱾ ᱚᱱᱟ ᱵᱟᱫ ᱟᱨᱦᱚᱸ +2 ᱟᱨᱴᱥ, ᱟᱨᱴᱥ ᱛᱟᱭᱚᱢ ᱱᱚᱜᱼᱚ ᱱᱚᱣᱟ ᱠᱚᱵᱚᱱ ᱯᱟᱲᱦᱟᱣ ᱫᱟᱲᱮᱭᱟᱜᱼᱟ᱾ ᱱᱚᱰᱮ ᱡᱟᱦᱟᱸ ᱛᱤᱱᱟᱹᱜ ᱱᱟᱦᱟᱜ ᱢᱮᱱᱟᱜᱼᱟ, +2 ᱟᱨᱴᱥ ᱱᱟᱦᱟᱜ, +2 ᱟᱨᱴᱥ ᱠᱚᱢᱯᱞᱤᱴ ᱠᱟᱛᱮ ᱱᱟᱦᱟᱜ ᱱᱚᱜᱼᱚ ᱱᱚᱣᱟ ᱠᱚᱵᱚᱱ ᱤᱫᱤ ᱫᱟᱲᱮᱭᱟᱜᱼᱟ᱾ ᱛᱚ ᱱᱚᱣᱟ ᱦᱚᱸ ᱡᱚᱛᱚ ᱠᱚᱞᱮᱡᱽ ᱨᱮᱫᱚ ᱱᱟᱦᱟᱜ ᱤᱭᱟᱹ ᱵᱟᱹᱱᱩᱜᱼᱟ, ᱚᱠᱟ ᱚᱠᱟ ᱠᱚᱞᱮᱡᱽ ᱨᱮᱪᱚᱝ ᱢᱮᱱᱟᱜᱼᱟ᱾ ᱚᱱᱟ ᱛᱟᱭᱚᱢ +2 ᱟᱨᱴᱥ ᱛᱟᱭᱚᱢ ᱢᱤᱫᱴᱟᱝ ᱴᱤᱪᱟᱨ ᱦᱚᱸᱵᱚᱱ ᱵᱮᱱᱟᱣ ᱫᱟᱲᱮᱭᱟᱜᱼᱟ, CT, certified teacher. ᱛᱟᱨᱯᱚᱨᱮ ᱱᱟᱨᱥᱤᱝ ᱠᱳᱨᱥ ᱢᱮᱱᱟᱜᱼᱟ, ANM, GNM, ᱱᱚᱜᱼᱚ ᱱᱚᱣᱟ ᱠᱚᱦᱚᱸ ᱵᱚᱱ ᱠᱚᱨᱟᱣ ᱫᱟᱲᱮᱭᱟᱜᱼᱟ᱾ ᱟᱨ ᱚᱱᱟ ᱛᱟᱭᱚᱢ ᱥᱟᱭᱮᱱᱥ ᱠᱚᱣᱟᱜ ᱱᱟᱦᱟᱜ ᱤᱧ ᱞᱟᱹᱭᱮᱜᱼᱟ, ᱱᱚᱜᱼᱚᱭ PCM, physics, chemistry, mathematics, ᱱᱩᱠᱩ ᱫᱚ ᱯᱩᱨᱟᱹ engineer line, BSc, Bachelor of Science ᱠᱚ ᱠᱚᱨᱟᱣ ᱫᱟᱲᱮᱭᱟᱜᱼᱟ, engineering, architecture, ethical hacking, BSc computer science, BSc information technology, NDA, aviation, merchant navy, commercial pilot, forensic science, pharmacy, astronomy, research, education and training, ᱡᱟᱦᱟᱸ ᱫᱚ ᱱᱟᱦᱟᱜ BSc ᱟᱨ BD ᱦᱚᱸᱵᱚᱱ ᱠᱚᱨᱟᱣ ᱫᱟᱲᱮᱭᱟᱜᱼᱟ᱾ ᱱᱚᱣᱟ ᱫᱚ ᱵᱟᱝ ᱫᱚ 5 ᱥᱮᱨᱢᱟ᱾ ᱚᱱᱠᱟᱜᱮ PCB, ᱱᱚᱜᱼᱚ ᱱᱚᱰᱮ ᱱᱟᱦᱟᱜ ᱡᱟᱦᱟᱸᱧ ᱞᱟᱹᱭ ᱠᱮᱜᱼᱟ ᱢᱟᱲᱟᱝ, ᱯᱷᱤᱡᱤᱠᱥ, ᱠᱮᱢᱮᱥᱴᱨᱤ, ᱵᱟᱭᱳᱞᱚᱡᱤ ᱤᱫᱤ ᱠᱟᱛᱮ, ᱱᱚᱣᱟ ᱱᱟᱦᱟᱜ ᱡᱚᱛᱚ ᱠᱚᱞᱮᱡᱽ ᱨᱮᱫᱚ ᱵᱟᱭ ᱛᱟᱦᱮᱸ ᱠᱚᱜ ᱠᱟᱱᱟ, ᱚᱠᱟ ᱚᱠᱟ ᱠᱚᱞᱮᱡᱽ ᱨᱮ ᱱᱚᱣᱟ ᱛᱟᱦᱮᱸ ᱠᱚᱜ ᱠᱟᱱᱟ, ᱚᱠᱟ ᱠᱚᱞᱮᱡᱽ ᱨᱮ ᱪᱚᱝ PCM ᱛᱟᱦᱮᱱ ᱠᱟᱱᱟ᱾ ᱛᱚ ᱱᱚᱰᱮ PCB ᱡᱟᱦᱟᱸᱭ ᱤᱫᱤᱭᱟ ᱩᱱᱤ ᱫᱚ ᱢᱮᱰᱤᱠᱮᱞ ᱞᱟᱭᱤᱱ ᱱᱚᱣᱟ ᱵᱚᱱ ᱯᱟᱲᱦᱟᱣ ᱦᱚᱪᱚ ᱫᱟᱲᱮᱭᱟᱠᱚᱣᱟ᱾ ᱱᱤᱴ CET exam ᱱᱚᱣᱟ ᱠᱚ ᱢᱮᱱᱟᱜᱼᱟ᱾ ᱱᱚᱣᱟ ᱮᱢ ᱠᱟᱛᱮ ᱡᱩᱫᱤ ᱡᱟᱦᱟᱸᱭ ᱵᱮᱥ ᱨᱮᱝᱠ ᱮ ᱟᱹᱜᱩ ᱫᱟᱲᱮᱭᱟᱜᱼᱟ, ᱩᱱᱤ ᱫᱚ MBBS doctor, BDS, BHMS, BMS, BUMS, BSMS ᱱᱚᱣᱟ ᱠᱚᱠᱚ ᱯᱟᱲᱦᱟᱣ ᱫᱟᱲᱮᱭᱟᱜᱼᱟ᱾ ᱟᱨ physiotherapy, audiology, radiology, clinical research, occupational therapy, ᱱᱚᱣᱟ ᱠᱚ ᱟᱨᱦᱚᱸ ᱟᱹᱰᱤ ᱜᱟᱱ ᱡᱤᱱᱤᱥ ᱢᱮᱱᱟᱜᱼᱟ, ᱩᱱᱠᱩ ᱦᱚᱸᱠᱚ ᱯᱟᱲᱦᱟᱣ ᱫᱟᱲᱮᱭᱟᱜᱼᱟ᱾ ᱚᱱᱟ ᱛᱟᱭᱚᱢ ᱠᱚᱢᱟᱨᱥ ᱵᱟᱞᱟ ᱵᱚᱱ ᱧᱮᱞ ᱞᱮᱠᱷᱟᱱ ᱱᱚᱜᱼᱚ ᱱᱚᱣᱟ ᱠᱚ ᱯᱟᱲᱦᱟᱣ ᱫᱟᱲᱮᱭᱟᱜᱼᱟ᱾ ᱠᱚᱢᱟᱨᱥ ᱫᱚ BCom, Bachelor of Commerce, BBA, BBI BM, BCA, ᱛᱟᱨᱯᱚᱨᱮ ᱯᱨᱚᱯᱷᱮᱥᱚᱱᱟᱞ ᱠᱳᱨᱥ ᱢᱮᱱᱟᱜᱼᱟ, CA, CS, ICWA, chartered accountant, company secretary, ᱱᱩᱠᱩ ᱦᱚᱸ ᱱᱚᱣᱟ ᱞᱟᱹᱜᱤᱫ ᱦᱚᱸ ᱮᱠᱡᱟᱢ ᱦᱩᱭᱩᱜᱼᱟ᱾ MBA ᱦᱚᱸᱵᱚᱱ ᱠᱚᱨᱟᱣ ᱫᱟᱲᱮᱭᱟᱜᱼᱟ᱾ ᱱᱩᱠᱩ ᱡᱟᱦᱟᱸ ᱛᱤᱱᱟᱹᱜ ᱠᱚᱢᱟᱨᱥ ᱨᱮᱱᱟᱜ ᱵᱮᱝᱠᱤᱝ ᱥᱮᱠᱴᱚᱨ, ᱡᱟᱦᱟᱸᱭ ᱵᱮᱝᱠ ᱠᱚᱨᱮ ᱪᱟᱹᱠᱨᱤ ᱥᱟᱱᱟᱭᱮᱫ ᱯᱮ, ᱮᱱᱠᱷᱟᱱ ᱫᱚ ᱠᱚᱢᱟᱨᱥ ᱤᱫᱤ ᱛᱟᱵᱚᱱ ᱯᱮ᱾ ᱯᱷᱟᱭᱱᱟᱱᱥ ᱰᱤᱯᱟᱨᱴᱢᱮᱱᱴ ᱠᱚᱨᱮ ᱟᱹᱰᱤ ᱜᱟᱱ ᱢᱮᱱᱟᱜᱼᱟ, LIC ᱮᱢᱟᱱ ᱠᱚᱨᱮ ᱵᱮᱝᱠ, ᱩᱱᱠᱩ ᱠᱚ ᱪᱟᱹᱠᱨᱤ ᱫᱟᱲᱮᱭᱟᱜᱼᱟ᱾ ᱚᱱᱟ ᱛᱟᱭᱚᱢ ᱱᱟᱦᱟᱜ ᱡᱚᱵ ᱱᱟᱦᱟᱜ ᱱᱚᱣᱟ ᱱᱟᱦᱟᱜ ᱤᱧ ᱞᱟᱹᱭ ᱟᱯᱮᱭᱟ, IAS, IPS, IFS, IRS, engineer, doctor, scientist, army, navy, air force, ᱱᱚᱣᱟ ᱠᱚᱦᱚᱸᱧ ᱞᱟᱹᱭ ᱟᱯᱮᱭᱟ᱾ ᱛᱟᱨᱯᱚᱨᱮ ᱚᱱᱞᱟᱭᱤᱱ ᱡᱚᱵ ᱟᱨ ᱚᱯᱷᱞᱟᱭᱤᱱ ᱡᱚᱵ, ᱱᱚᱣᱟ ᱦᱚᱸ ᱱᱟᱦᱟᱜ ᱤᱧ ᱞᱟᱹᱭ ᱟᱯᱮᱭᱟ᱾ ᱛᱚ ᱱᱚᱜᱼᱚ ᱱᱚᱣᱟ ᱠᱚᱧ ᱧᱮᱞ ᱠᱮᱜᱼᱟ, ᱫᱮᱠᱷᱟᱣᱟᱫ ᱯᱮᱭᱟ᱾ IAS, IPS, IFS, IRS, ᱱᱩᱠᱩ ᱫᱚ +3 ᱯᱟᱥ ᱠᱟᱛᱮᱱ ᱱᱚᱣᱟ ᱠᱚ ᱮᱢᱟ, ᱢᱤᱫᱴᱟᱝ UPSC exam, ᱚᱱᱟ ICS, Indian civil service ᱠᱚ ᱢᱮᱱᱟ᱾ ᱛᱚ ᱚᱱᱟ ᱮᱠᱡᱟᱢ ᱨᱮ ᱠᱚ ᱯᱟᱥ ᱞᱮᱠᱷᱟᱱ ᱫᱚ IAS ᱠᱚ ᱵᱮᱱᱟᱣ ᱫᱟᱲᱮᱭᱟᱜᱼᱟ᱾ IAS ᱠᱷᱟᱱ ᱫᱚ ᱠᱚᱞᱮᱠᱴᱚᱨᱚᱜᱼᱟ ᱠᱚ ᱰᱤᱥᱴᱨᱤᱠᱴ ᱨᱮ, IPS ᱠᱷᱟᱱ ᱫᱚ SP ᱦᱩᱭᱩᱜᱼᱟ ᱠᱚ, IFS foreign ᱤᱭᱟᱹ ᱨᱮᱠᱚ ᱛᱟᱦᱮᱱᱟ, IRS ᱱᱚᱣᱟ ᱨᱮᱞᱣᱮ ᱥᱟᱨᱵᱷᱤᱥ ᱨᱮ, ᱚᱱᱠᱟᱜᱮ᱾ ᱛᱟᱨᱯᱚᱨᱮ engineer, doctor, scientist, army, navy, air force. ᱛᱚ ᱱᱚᱣᱟᱧ ᱞᱟᱹᱭᱟᱫ ᱯᱮᱭᱟ᱾ ᱚᱱᱠᱟᱜᱮ ᱠᱚᱢ ᱯᱟᱲᱦᱟᱣ ᱛᱮ ᱡᱚᱵ ᱡᱩᱫᱤ ᱵᱚᱱ ᱠᱷᱚᱡᱚᱜ ᱠᱟᱱᱟ, ᱮᱱᱠᱷᱟᱱ ᱫᱚ ᱚᱱᱟ ᱦᱚᱧ ᱞᱟᱹᱭ ᱟᱯᱮ ᱠᱟᱱᱟ᱾ ᱱᱚᱰᱮ ᱟᱵᱚ ᱚᱱᱟ ᱦᱚᱧ ᱞᱟᱹᱭ ᱟᱵᱚᱱ ᱠᱟᱱᱟ᱾ ᱠᱚᱢ ᱯᱟᱲᱦᱟᱣ ᱠᱟᱛᱮ, +2 ᱯᱟᱥ ᱠᱟᱛᱮᱱ, +2 ᱯᱟᱥ ᱠᱟᱛᱮᱱ ᱯᱩᱞᱤᱥ ᱟᱨ ᱵᱟᱝ ᱰᱤᱯᱷᱮᱱᱥ ᱞᱟᱭᱤᱱ, ᱡᱟᱦᱟᱸᱭᱟᱜ ᱦᱟᱭᱤᱴ ᱢᱮᱱᱟᱜᱼᱟ, ᱩᱱᱠᱩ ᱫᱚ ᱰᱤᱯᱷᱮᱱᱥ ᱞᱟᱭᱤᱱ ᱞᱚᱜᱚᱱ ᱡᱚᱵ ᱠᱚ ᱧᱟᱢᱟ᱾ ᱛᱚ ᱱᱚᱣᱟ ᱦᱚᱸ ᱱᱤᱛᱚᱜ ᱨᱤᱴᱤᱱ ᱢᱟᱲᱟᱝ ᱠᱚ ᱤᱭᱟᱹ ᱦᱚᱪᱚᱭᱮᱫ ᱠᱚᱣᱟ, ᱨᱤᱴᱤᱱ ᱢᱟᱲᱟᱝ ᱠᱚ ᱮᱢ ᱦᱚᱪᱚᱭᱮᱫ ᱠᱚᱣᱟ ᱚᱱᱟᱨᱮ᱾ ᱛᱚ ᱦᱟᱭᱤᱴ ᱢᱮᱱᱟᱜᱼᱟ ᱡᱟᱦᱟᱸᱭᱟᱜ, ᱩᱱᱤ ᱨᱤᱴᱤᱱ ᱩᱱᱟᱹᱜ ᱛᱟᱠᱚ ᱵᱟᱭ ᱛᱟᱦᱮᱸ ᱠᱚᱜᱼᱟ, ᱡᱟᱦᱟᱸᱭᱟᱜ ᱯᱷᱤᱡᱤᱠᱟᱞ ᱱᱟᱦᱟᱜ ᱢᱮᱱᱟᱜᱼᱟ, ᱯᱷᱤᱡᱤᱠᱟᱞ ᱠᱣᱟᱞᱤᱯᱷᱤᱠᱮᱥᱚᱱ ᱟᱨ ᱵᱟᱝ ᱯᱷᱤᱡᱤᱠᱟᱞ ᱱᱟᱦᱟᱜ ᱮᱠᱴᱤᱵᱷᱤᱴᱤ ᱛᱟᱠᱚ, ᱩᱱᱠᱩ ᱫᱚ ᱨᱤᱴᱤᱱ ᱵᱟᱭ ᱛᱟᱦᱮᱸ ᱠᱚᱜᱼᱟ᱾ ᱡᱟᱦᱟᱸᱭ ᱵᱟᱝᱨᱟ ᱴᱚᱝᱨᱟ ᱱᱚᱝᱠᱟ ᱠᱚ ᱛᱟᱦᱮᱸ ᱠᱚᱜᱼᱟ, ᱩᱱᱠᱩᱣᱟᱜ ᱨᱤᱴᱤᱱ ᱛᱟᱦᱮᱸ ᱠᱚᱜᱼᱟ, ᱢᱮᱱᱠᱷᱟᱱ ᱯᱷᱤᱡᱤᱠᱟᱞ ᱵᱟᱠᱚ ᱤᱭᱟᱹ ᱫᱟᱲᱮᱭᱟᱜᱼᱟ᱾ ᱛᱚ ᱱᱚᱜᱼᱚ ᱱᱚᱝᱠᱟ ᱦᱩᱭᱩᱜ ᱠᱟᱱᱟ᱾ ᱛᱚ ᱢᱤᱢᱤᱫᱴᱟᱝ ᱡᱟᱦᱟᱸᱭ ᱠᱚ ᱢᱮᱱᱟ ᱡᱚᱵ ᱨᱮ ᱟᱹᱰᱤᱜᱟᱱ ᱠᱚᱨᱟᱯᱥᱚᱱ ᱦᱩᱭᱩᱜ ᱠᱟᱱᱟ, ᱟᱹᱰᱤ ᱢᱤᱫᱴᱟᱝ ᱵᱟᱨᱭᱟ ᱯᱳᱥᱴ ᱡᱟᱦᱟᱸ ᱚᱰᱚᱠᱚᱜ ᱠᱟᱱᱟ, ᱚᱱᱟ ᱨᱮᱜᱮ ᱦᱩᱭᱩᱜ ᱠᱟᱱᱟ᱾ ᱟᱠᱚᱨᱮᱱ ᱦᱚᱲ ᱡᱩᱫᱤ ᱯᱳᱥᱴ ᱠᱚ ᱚᱱᱟ ᱠᱚ ᱮᱢᱟ ᱠᱚ ᱠᱟᱱᱟ, ᱠᱤᱨᱤᱧᱮᱜᱼᱟ ᱠᱚ, ᱰᱷᱮᱨ ᱯᱳᱥᱴ ᱨᱮᱫᱚ ᱵᱟᱭ ᱦᱩᱭᱩᱜ ᱠᱟᱱᱟ ᱱᱚᱣᱟ ᱡᱤᱱᱤᱥ ᱠᱚᱫᱚ᱾ ᱛᱚ ᱟᱨ ᱢᱤᱫᱴᱟᱝ ᱱᱚᱣᱟ ᱞᱚᱜᱚᱱ ᱧᱟᱢᱚᱜ ᱠᱟᱱᱟ᱾ ᱚᱱᱟ ᱛᱟᱭᱚᱢ ᱟᱨᱤᱧ ᱞᱟᱹᱭ ᱟᱯᱮᱭᱟ, ᱱᱚᱰᱮ ᱱᱟᱦᱟᱜ ITI ᱠᱚᱨᱟᱣ ᱠᱟᱛᱮᱱ ᱠᱮᱢᱯᱟᱥ ᱥᱤᱞᱮᱠᱥᱚᱱ ᱛᱮᱦᱚᱸ ᱢᱤᱫᱴᱟᱝ ᱮᱴᱟᱜ ᱵᱟᱦᱨᱮ ᱡᱟᱭᱜᱟ ᱨᱮ ᱪᱟᱞᱟᱣ ᱠᱟᱛᱮᱱ ᱯᱮ ᱡᱚᱵ ᱫᱟᱲᱮᱭᱟᱜᱼᱟ᱾ ᱱᱚᱣᱟ 10 ᱯᱟᱥ ᱠᱟᱛᱮᱱ ITI ᱡᱩᱫᱤ ᱯᱮ ᱠᱚᱨᱟᱣᱟ, ᱤᱞᱮᱠᱴᱨᱤᱥᱤᱭᱟᱱ, ᱯᱷᱤᱴᱚᱨ ᱢᱮᱱᱟᱜᱼᱟ, ᱤᱞᱮᱠᱴᱨᱚᱱᱤᱠᱥ ᱢᱮᱱᱟᱜᱼᱟ᱾ ᱱᱚᱣᱟ 2 ᱥᱮᱨᱢᱟ ᱠᱳᱨᱥ ᱠᱟᱱᱟ᱾ ᱛᱚ ᱱᱚᱣᱟ ᱜᱚᱵᱷᱢᱮᱱᱴ ᱨᱮᱦᱚᱸ ᱢᱮᱱᱟᱜᱼᱟ, ᱯᱨᱟᱭᱵᱷᱮᱴ ITI ᱦᱚᱸᱯᱮ ᱠᱚᱨᱟᱣ ᱫᱟᱲᱮᱭᱟᱜᱼᱟ᱾ ᱜᱚᱵᱷᱢᱮᱱᱴ ITI ᱠᱷᱟᱱ ᱯᱷᱚᱨᱢ ᱯᱷᱤᱞᱟᱯ ᱦᱩᱭ ᱟᱯᱮᱭᱟ ᱚᱱᱞᱟᱭᱤᱱ, ᱵᱟᱝ ᱫᱚ ᱱᱮᱛᱟᱨ ᱫᱚᱠᱚ ᱤᱭᱟᱹᱭᱮᱫᱼᱟ, ᱢᱟᱲᱟᱝ ᱫᱚ ᱛᱟᱦᱮᱸ ᱠᱟᱱᱟ ᱚᱯᱷᱞᱟᱭᱤᱱ᱾ ᱛᱚ ᱚᱱᱟ ᱯᱮ ᱯᱚᱠᱟᱣᱟ, ᱱᱟᱦᱟᱜ ᱠᱚᱞᱮᱡᱽ ᱡᱟᱦᱟᱸ ᱛᱤᱥ ᱠᱚ ᱮᱰᱢᱤᱥᱚᱱ, ᱚᱱᱟ ᱠᱷᱚᱱ ᱫᱚ ᱱᱟᱥᱮ ᱟᱹᱰᱤ ᱛᱟᱭᱚᱢ ᱫᱷᱟᱨᱟ ᱜᱮ ITI ᱫᱚ᱾ ᱚᱱᱟ ᱦᱚᱸ ᱯᱮᱯᱟᱨ ᱠᱚᱨᱮ ᱯᱮ ᱧᱮᱞ ᱫᱟᱲᱮᱭᱟᱜᱼᱟ, ᱱᱤᱭᱩᱡᱽ ᱯᱮᱯᱟᱨ ᱠᱚᱨᱮ ᱮᱰᱵᱷᱮᱴᱟᱭᱤᱡᱽᱢᱮᱱᱴ ᱠᱚ ᱮᱢᱟ ᱯᱷᱚᱨᱢ ᱯᱷᱤᱞᱟᱯ ᱞᱟᱹᱜᱤᱫ᱾ ᱚᱸᱰᱮ ᱯᱮ ᱯᱷᱤᱞᱟᱯᱟ, ᱢᱟᱨᱠ ᱥᱤᱞᱮᱠᱥᱚᱱ ᱡᱩᱫᱤ ᱦᱩᱭᱱᱟ, ᱮᱱᱠᱷᱟᱱ ᱫᱚ ᱤᱞᱮᱠᱴᱨᱤᱥᱤᱭᱟᱱ, ᱯᱷᱤᱴᱟᱨ, ᱡᱟᱦᱟᱱᱟᱜ ᱴᱨᱮᱰ ᱜᱮᱠᱚ ᱮᱢᱟ ᱯᱮᱭᱟ᱾ ᱚᱱᱟ ᱯᱮ ᱠᱚᱢᱯᱞᱤᱴ ᱠᱮᱫ ᱞᱮᱠᱷᱟᱱ ᱠᱮᱢᱯᱟᱥ ᱥᱤᱞᱮᱠᱥᱚᱱ ᱠᱟᱛᱮ ᱵᱟᱦᱨᱮ ᱥᱴᱮᱴ ᱠᱳᱢᱯᱟᱱᱤ ᱨᱮᱯᱮ ᱠᱟᱹᱢᱤ ᱫᱟᱲᱮᱭᱟᱜᱼᱟ, ᱡᱚᱵ ᱫᱟᱲᱮᱭᱟᱜᱼᱟ᱾ ᱛᱚ ᱜᱟᱛᱮ ᱠᱚ, ᱟᱨ ᱢᱤᱫᱴᱟᱝ ᱡᱤᱱᱤᱥ ᱦᱩᱭᱩᱜ ᱠᱟᱱᱟ, ITI ᱯᱟᱲᱦᱟᱣ ᱠᱟᱛᱮ ᱨᱮᱞᱣᱮ ᱡᱚᱵ ᱦᱚᱸᱯᱮ ᱠᱚᱨᱟᱣ ᱫᱟᱲᱮᱭᱟᱜᱼᱟ᱾ ᱢᱟᱱᱮ ᱨᱮᱞᱣᱮ ᱡᱚᱵ ᱨᱮ ᱦᱩᱭᱩᱜ ᱠᱟᱱᱟ ᱞᱳᱠᱳ ᱯᱟᱭᱞᱚᱴ, ᱮᱥᱤᱥᱴᱮᱱᱴ ᱞᱳᱠᱳ ᱯᱟᱭᱞᱚᱴ, ᱱᱚᱣᱟ ᱠᱚᱦᱚᱸ ᱚᱰᱚᱠᱚᱜ ᱠᱟᱱᱟ᱾ ᱩᱱᱠᱩ ᱫᱚ ᱨᱮᱞᱣᱮ ᱤᱞᱮᱠᱴᱨᱤᱥᱤᱭᱟᱱ ᱯᱷᱤᱴᱟᱨ ᱵᱟᱞᱟ ᱠᱚ ᱤᱫᱤ ᱠᱚᱣᱟ, ᱯᱷᱤᱴᱟᱨ ᱠᱚᱲᱟ ᱠᱚ᱾ ᱛᱚ ᱱᱩᱠᱩ ᱤᱞᱮᱠᱴᱨᱤᱥᱤᱭᱟᱱ ᱟᱨ ᱵᱟᱝ ᱯᱷᱤᱴᱟᱨ ᱦᱚᱸ ᱟᱯᱨᱮᱱᱴᱤᱥ ᱠᱚ ᱠᱚᱨᱟᱣ ᱠᱟᱜ ᱢᱟ, ᱟᱨ ᱵᱟᱝᱠᱷᱟᱱ ᱫᱚ ᱱᱟᱦᱟᱜ ITI ᱱᱟᱦᱟᱜ ᱯᱷᱤᱴᱟᱨ ᱴᱨᱮᱰ ᱠᱚᱨᱟᱣ ᱠᱟᱛᱮᱱ ᱰᱤᱯᱞᱳᱢᱟ ᱤᱧᱡᱤᱱᱤᱭᱟᱨ ᱢᱮᱠᱟᱱᱤᱠᱟᱞ ᱮ ᱠᱚᱨᱟᱣ ᱠᱟᱜ ᱢᱟ, ᱟᱨ ᱵᱟᱝᱠᱷᱟᱱ ᱫᱚ ᱤᱞᱮᱠᱴᱨᱤᱥᱤᱭᱟᱱ, ᱩᱱᱠᱩ ᱤᱞᱮᱠᱴᱨᱤᱠᱟᱞ ᱰᱤᱯᱞᱳᱢᱟ ᱤᱧᱡᱤᱱᱤᱭᱟᱨ ᱠᱚ ᱠᱚᱨᱟᱣ ᱠᱟᱜ ᱢᱟ, ᱮᱱᱠᱷᱟᱱ ᱫᱚ ᱨᱮᱞᱣᱮ ᱜᱚᱵᱷᱢᱮᱱᱴ ᱨᱮ ᱡᱚᱵ ᱠᱚ ᱠᱚᱨᱟᱣ ᱫᱟᱲᱮᱭᱟᱜᱼᱟ᱾ ᱚᱱᱟ ᱦᱚᱸ ᱡᱚᱵ ᱚᱰᱚᱠᱚᱜᱼᱟ, ᱤᱱᱴᱟᱨᱵᱷᱤᱭᱩ ᱨᱮᱠᱚ ᱯᱟᱥ ᱠᱮᱫ ᱠᱷᱟᱱ ᱚᱱᱟ ᱠᱚ ᱡᱟᱦᱟᱱᱟᱜ ᱴᱨᱮᱱ ᱨᱮ ᱰᱨᱟᱭᱵᱷᱟᱨ ᱠᱚ ᱢᱮᱛᱟ ᱠᱚ ᱠᱟᱱᱟ, ᱩᱱᱠᱩ ᱫᱚ ᱞᱳᱠᱳ ᱯᱟᱭᱞᱚᱴ ᱠᱚ ᱢᱮᱛᱟ ᱠᱚᱣᱟ, ᱮᱥᱤᱥᱴᱮᱱᱴ ᱞᱳᱠᱳ ᱯᱟᱭᱞᱚᱴ᱾ ᱟᱨ ᱢᱤᱫᱴᱟᱝ ᱵᱷᱳᱠᱮᱥᱚᱱᱟᱞ ᱠᱳᱨᱥ ᱢᱮᱱᱟᱜᱼᱟ, ᱚᱱᱟ ᱫᱚ ᱦᱚᱨᱴᱤᱠᱚᱞᱪᱚᱨ ᱠᱚ ᱢᱮᱱᱟᱜᱼᱟ, ᱥᱮᱨᱤᱠᱚᱞᱪᱚᱨ, ᱟᱨᱦᱚᱸ ᱚᱱᱠᱟ ᱟᱹᱰᱤᱜᱟᱱ ᱢᱮᱱᱟᱜᱼᱟ ᱵᱷᱳᱠᱮᱥᱚᱱᱟᱞ ᱠᱳᱨᱥ ᱨᱮᱦᱚᱸ᱾ ᱛᱚ ᱱᱚᱣᱟ ᱠᱚᱦᱚᱸ ᱤᱫᱤ ᱫᱟᱲᱮᱭᱟᱜᱼᱟ ᱯᱮ᱾ ᱟᱨ ᱢᱤᱫᱴᱟᱝ ᱦᱩᱭᱩᱜ ᱠᱟᱱᱟ ᱟᱨᱴᱥ ᱯᱟᱲᱦᱟᱣ ᱠᱟᱛᱮᱱ ᱦᱚᱸ ᱡᱚᱵ ᱢᱮᱱᱟᱜ ᱜᱮᱭᱟ, ᱡᱟᱦᱟᱸ ᱱᱚᱣᱟ ᱰᱤᱯᱷᱮᱱᱥ ᱞᱟᱭᱤᱱᱥ, ᱚᱱᱟ ᱨᱮᱦᱚᱸ ᱞᱚᱜᱚᱱ ᱢᱮᱱᱟᱜᱼᱟ, ᱞᱟᱹᱭᱟᱫ ᱯᱮᱭᱟᱹᱧ ᱢᱟᱲᱟᱝ ᱛᱮ᱾ ᱟᱨ ᱱᱟᱨᱥᱤᱝ, ᱟᱨ ᱢᱤᱫᱴᱟᱝ ᱦᱩᱭᱩᱜ ᱠᱟᱱᱟ ᱱᱟᱨᱥᱤᱝ, +2 ᱯᱚᱨᱮ ANM, GNM ᱡᱟᱦᱟᱸᱭ ᱠᱳᱨᱥ ᱠᱚ ᱠᱚᱨᱟᱣᱮᱫᱼᱟ, ᱩᱱᱠᱩ ᱠᱚ ᱞᱚᱜᱚᱱ, ᱩᱱᱠᱩᱣᱟᱜ ᱦᱚᱸ ᱟᱹᱰᱤᱜᱟᱱ ᱵᱷᱮᱠᱮᱱᱥᱤ ᱯᱳᱥᱴ ᱚᱰᱚᱠᱚᱜ ᱠᱟᱱᱟ, ᱩᱱᱠᱩ ᱦᱚᱸ ᱞᱚᱜᱚᱱ ᱠᱚ ᱧᱟᱢᱟ᱾ ᱰᱤᱯᱷᱮᱱᱥ ᱟᱨ ᱱᱟᱨᱥᱤᱝ, ᱱᱚᱣᱟ ᱵᱟᱨᱭᱟ ᱡᱤᱱᱤᱥ ᱫᱚ ᱞᱚᱜᱚᱱ ᱚᱰᱚᱠᱚᱜ ᱠᱟᱱᱟ᱾ ᱟᱨ ᱴᱤᱪᱟᱨᱥᱤᱯ ᱡᱩᱫᱤ ᱠᱚᱨᱟᱣᱮᱫᱼᱟ ᱯᱮ, ᱮᱱᱠᱷᱟᱱ ᱫᱚ ᱠᱟᱹᱴᱤᱡ ᱛᱟᱺᱜᱤ ᱯᱟᱲᱟᱣ ᱟᱯᱮ, ᱟᱹᱰᱤᱜᱟᱱ ᱜᱮ ᱢᱤᱫ ᱫᱷᱟᱣ ᱨᱮ ᱵᱷᱮᱠᱮᱱᱥᱤᱜᱼᱟ, ᱢᱮᱱᱠᱷᱟᱱ ᱠᱟᱹᱴᱤᱡ ᱛᱟᱺᱜᱤ ᱯᱟᱲᱟᱣ ᱟᱯᱮᱭᱟ᱾ ᱛᱚ ᱱᱚᱣᱟᱧ ᱞᱟᱹᱭᱟᱫ ᱯᱮᱭᱟ, ᱱᱚᱣᱟ ᱫᱚ ᱠᱚᱢ ᱯᱟᱲᱦᱟᱣ ᱠᱟᱛᱮ ᱡᱚᱵ ᱱᱟᱦᱟᱜ ᱤᱧ ᱞᱟᱹᱭᱟᱫ ᱯᱮᱭᱟ᱾ ᱟᱨ ᱡᱟᱦᱟᱸ ᱛᱤᱱᱟᱹᱜ ᱜᱚᱵᱷᱢᱮᱱᱴ ᱮᱢᱯᱞᱚᱭᱤ ᱢᱮᱱᱟᱜ ᱯᱮᱭᱟ, ᱯᱟᱨᱴ ᱴᱟᱭᱤᱢ ᱡᱚᱵ ᱯᱮ ᱠᱚᱨᱟᱣ ᱫᱟᱲᱮᱭᱟᱜᱼᱟ᱾ ᱟᱵᱚ ᱤᱭᱩᱴᱤᱭᱩᱵ ᱨᱮ ᱟᱹᱰᱤᱜᱟᱱ ᱞᱮᱠᱟᱱᱟᱜ ᱢᱮᱱᱟᱜᱼᱟ᱾ ᱤᱭᱩᱴᱤᱭᱩᱵ ᱡᱚᱵ ᱠᱚ ᱠᱚᱨᱟᱣ ᱫᱟᱲᱮᱭᱟᱜᱼᱟ, ᱡᱟᱦᱟᱱᱟᱜ ᱜᱚᱵᱷᱢᱮᱱᱴ ᱮᱢᱯᱞᱚᱭᱤ, ᱡᱟᱦᱟᱱᱟᱜ ᱚᱱᱞᱟᱭᱤᱱ ᱥᱳᱥᱟᱞ ᱢᱤᱰᱤᱭᱟ ᱨᱮᱯᱮ ᱠᱟᱹᱢᱤ ᱫᱟᱲᱮᱭᱟᱜᱼᱟ᱾ ᱤᱭᱩᱴᱤᱭᱩᱵ ᱨᱮ, ᱤᱭᱩᱴᱤᱭᱩᱵ ᱴᱮᱠ ᱪᱮᱱᱮᱞ ᱢᱮᱱᱟᱜᱼᱟ, ᱯᱚᱰᱠᱟᱥᱴ ᱦᱚᱸᱯᱮ ᱠᱚᱨᱟᱣ ᱫᱟᱲᱮᱭᱟᱜᱼᱟ, ᱟᱨᱦᱚᱸ ᱢᱮᱱᱟᱜᱼᱟ ᱥᱚᱨᱴ ᱵᱷᱤᱰᱤᱭᱳ ᱯᱮ ᱵᱮᱱᱟᱣ ᱫᱟᱲᱮᱭᱟᱜᱼᱟ, ᱛᱟᱨᱯᱚᱨᱮ ᱨᱤᱭᱮᱠᱥᱚᱱ ᱵᱷᱤᱰᱤᱭᱳ ᱦᱚᱸᱯᱮ ᱵᱮᱱᱟᱣ ᱫᱟᱲᱮᱭᱟᱜᱼᱟ᱾ ᱢᱤᱫ ᱦᱚᱲᱟᱜ ᱵᱷᱤᱰᱤᱭᱳ ᱯᱮ ᱧᱮᱞᱟ, ᱩᱱᱤ ᱡᱩᱫᱤ ᱞᱟᱸᱫᱟᱭᱮᱜᱼᱟᱭ, ᱩᱱᱤ ᱢᱟᱱᱮ ᱚᱱᱟ ᱧᱮᱞᱛᱮ ᱟᱯᱮ ᱵᱷᱚᱲᱚᱠ ᱯᱮ ᱵᱩᱡᱷᱟᱹᱣ ᱠᱮᱜᱼᱟ, ᱚᱱᱟ ᱨᱮᱭᱟᱜ ᱟᱯᱮᱭᱟᱜ ᱨᱤᱭᱮᱠᱥᱚᱱ, ᱢᱟᱱᱮ ᱰᱩᱭᱮᱞ ᱵᱷᱤᱰᱤᱭᱳ ᱦᱚᱸᱯᱮ ᱵᱮᱱᱟᱣ ᱫᱟᱲᱮᱭᱟᱜᱼᱟ᱾ ᱱᱚᱝᱠᱟ ᱱᱚᱣᱟ ᱛᱮᱦᱚᱸ ᱯᱮ ᱤᱱᱠᱚᱢ ᱫᱟᱲᱮᱭᱟᱜᱼᱟ᱾ ᱱᱤᱛᱚᱜ ᱟᱨᱴᱤᱯᱷᱤᱥᱤᱭᱟᱞ ᱤᱱᱴᱮᱞᱤᱡᱮᱱᱥ, AI video ᱯᱮ ᱵᱮᱱᱟᱣ ᱫᱟᱲᱮᱭᱟᱜᱼᱟ᱾ ᱢᱟᱱᱮ ᱢᱤᱫ ᱫᱤᱱ ᱨᱮ ᱥᱚᱨᱴ ᱵᱷᱤᱰᱤᱭᱳ 20ᱴᱤ ᱦᱚᱸᱯᱮ ᱵᱮᱱᱟᱣ ᱫᱟᱲᱮᱭᱟᱜᱼᱟ, 20 ᱜᱚᱴᱟᱝ ᱦᱚᱸ᱾ ᱟᱨ ᱞᱚᱝ ᱵᱷᱤᱰᱤᱭᱳ ᱠᱚ ᱱᱤᱛᱚᱜ 10ᱴᱤ ᱦᱚᱸᱯᱮ ᱵᱮᱱᱟᱣ ᱫᱟᱲᱮᱭᱟᱜᱼᱟ᱾ ᱥᱴᱳᱨᱤ ᱴᱮᱞᱤᱝ ᱵᱷᱤᱰᱤᱭᱳ ᱦᱚᱸᱯᱮ ᱵᱮᱱᱟᱣ ᱫᱟᱲᱮᱭᱟᱜᱼᱟ᱾ ᱟᱨ ᱡᱟᱦᱟᱱᱟᱜ ᱯᱚᱰᱠᱟᱥᱴ, ᱚᱱᱟ ᱦᱚᱸ ᱱᱤᱛᱚᱜ ᱞᱚᱧᱪ ᱟᱠᱟᱱᱟ ᱟᱵᱚ ᱤᱭᱩᱴᱤᱭᱩᱵ ᱨᱮ᱾ ᱛᱚ ᱱᱚᱣᱟ ᱡᱟᱦᱟᱸᱭᱟᱜ ᱤᱭᱩᱴᱤᱭᱩᱵ ᱨᱮᱠᱚ ᱥᱟᱠᱥᱮᱥᱚᱜ ᱠᱟᱱᱟ, ᱩᱱᱠᱩᱣᱟᱜ ᱥᱴᱳᱨᱤ ᱦᱚᱸᱯᱮ, ᱤᱱᱴᱟᱨᱵᱷᱤᱭᱩ ᱵᱷᱤᱰᱤᱭᱳ ᱦᱚᱸᱯᱮ ᱵᱮᱱᱟᱣ ᱫᱟᱲᱮᱭᱟᱜᱼᱟ᱾ ᱟᱨ ᱚᱱᱟ ᱛᱟᱭᱚᱢ ᱟᱨᱦᱚᱸ ᱤᱭᱩᱴᱤᱭᱩᱵ ᱨᱮᱭᱟᱜ ᱤᱧ ᱞᱟᱹᱭᱟᱫ ᱯᱮᱭᱟ, ᱯᱷᱮᱥᱵᱩᱠ ᱨᱮ ᱯᱮᱡᱽ ᱵᱮᱱᱟᱣ ᱠᱟᱛᱮ ᱵᱷᱤᱰᱤᱭᱳ ᱯᱮ ᱟᱯᱞᱳᱰᱟ, ᱨᱤᱞᱥ ᱯᱮ ᱟᱯᱞᱳᱰᱟ, ᱱᱚᱣᱟ ᱛᱮᱦᱚᱸ ᱯᱩᱭᱥᱟᱹ ᱯᱮ ᱧᱟᱢᱟ᱾ ᱯᱳᱥᱴ, ᱠᱩᱭᱤᱡᱽ, ᱱᱚᱣᱟ ᱛᱮᱦᱚᱸ ᱯᱮ ᱧᱟᱢ ᱫᱟᱲᱮᱭᱟᱜᱼᱟ᱾ ᱟᱨ ᱚᱱᱟ ᱛᱟᱭᱚᱢ ᱤᱱᱥᱴᱟᱜᱨᱟᱢ, ᱤᱱᱥᱴᱟᱜᱨᱟᱢ ᱛᱮᱦᱚᱸ ᱤᱱᱥᱴᱟᱜᱨᱟᱢ ᱨᱤᱞᱥ ᱵᱷᱤᱰᱤᱭᱳ ᱱᱚᱣᱟ ᱯᱮ ᱵᱮᱱᱟᱣ ᱫᱟᱲᱮᱭᱟᱜᱼᱟ᱾ ᱚᱱᱟ ᱛᱟᱭᱚᱢ ᱟᱨᱦᱚᱸ ᱢᱤᱫᱴᱟᱝ ᱚᱱᱞᱟᱭᱤᱱ ᱡᱚᱵ ᱢᱮᱱᱟᱜᱼᱟ, ᱵᱞᱚᱜᱤᱝ᱾ ᱣᱮᱵᱥᱟᱭᱤᱴ ᱢᱤᱫᱴᱟᱝ ᱵᱮᱱᱟᱣ ᱠᱟᱛᱮ, ᱱᱚᱣᱟ ᱦᱚᱸ ᱟᱹᱰᱤ ᱟᱞᱜᱟ ᱜᱮᱭᱟ, ᱯᱷᱨᱤ ᱣᱮᱵᱥᱟᱭᱤᱴ ᱵᱞᱚᱜᱤᱝ, ᱵᱞᱚᱜᱚᱨ᱾ ᱱᱚᱣᱟ ᱦᱚᱸᱯᱮ ᱠᱚᱨᱟᱣ ᱫᱟᱲᱮᱭᱟᱜᱼᱟ᱾ ᱡᱟᱦᱟᱱᱟᱜ ᱠᱚᱱᱴᱮᱱᱴ ᱟᱨ ᱵᱟᱝ ᱟᱨᱴᱤᱠᱮᱞ ᱯᱮ ᱚᱞᱟ, ᱚᱞ ᱠᱟᱛᱮ ᱚᱱᱟ ᱚᱱᱞᱟᱭᱤᱱ ᱨᱮᱯᱮ ᱟᱲᱟᱜᱟ᱾ ᱥᱢᱟᱨᱴᱯᱷᱳᱱ ᱦᱩᱭᱮᱱ, ᱴᱮᱠᱱᱳᱞᱚᱡᱤ ᱨᱮ ᱦᱩᱭᱮᱱ, ᱴᱮᱠ ᱱᱤᱭᱩᱡᱽ ᱦᱩᱭᱮᱱ, ᱡᱟᱦᱟᱱᱟᱜ ᱜᱮ, ᱢᱟᱱᱮ ᱠᱚᱱᱴᱮᱱᱴ ᱯᱩᱨᱟᱹ ᱵᱷᱚᱨᱯᱩᱨ ᱱᱤᱛᱚᱜ ᱧᱟᱢᱚᱜ ᱠᱟᱱᱟ, AI ᱛᱮᱯᱮ ᱡᱮᱱᱟᱨᱮᱴ ᱫᱟᱲᱮᱭᱟᱜᱼᱟ᱾ ChatGPT ᱢᱮᱱᱟᱜᱼᱟ, ᱟᱨᱦᱚᱸ ᱢᱮᱱᱟᱜᱼᱟ ᱟᱹᱰᱤ ᱜᱟᱱ, ᱢᱟᱱᱮ ᱱᱤᱛᱚᱜ ᱚᱱᱞᱟᱭᱤᱱ ᱤᱭᱟᱹ ᱨᱮ AI tools 500 ᱠᱷᱚᱱ ᱪᱮᱛᱟᱱ ᱮᱱᱟ᱾ ᱩᱱᱟᱹᱜ ᱰᱷᱮᱨ AI tools ᱢᱮᱱᱟᱜᱼᱟ, audio to text, text to audio R text two video ᱦᱚᱸᱯᱮ ᱡᱮᱱᱟᱨᱮᱴ ᱫᱟᱲᱮᱭᱟᱜᱼᱟ᱾ ᱟᱨᱴᱤᱯᱷᱤᱥᱤᱭᱟᱞ ᱤᱱᱴᱮᱞᱤᱡᱮᱱᱥ, ᱟᱯᱮᱭᱟᱜ ᱯᱷᱮᱥ ᱦᱚᱸ ᱵᱟᱭ ᱫᱮᱠᱷᱟᱣ ᱵᱟᱭ ᱯᱟᱲᱟᱣ ᱟᱯᱮᱭᱟ, ᱢᱤᱫᱴᱟᱝ AI character ᱢᱤᱫᱴᱟᱝ ᱢᱮᱱᱟᱜᱼᱟ, ᱩᱱᱤ ᱟᱡ ᱮ ᱞᱟᱹᱭᱟ ᱵᱷᱤᱰᱤᱭᱳ᱾ ᱢᱟᱱᱮ ᱟᱯᱮ ᱡᱟᱦᱟᱸ ᱱᱤᱛᱚᱜ ᱤᱧ ᱦᱟᱸᱜ ᱯᱷᱮᱥ ᱴᱩ ᱯᱷᱮᱥ ᱤᱧ ᱤᱭᱟᱹᱭᱟ, ᱴᱷᱤᱠ ᱚᱱᱠᱟ ᱜᱮ ᱟᱯᱮ ᱦᱚᱸ ᱩᱱᱤ ᱱᱟᱦᱟᱜ AI character ᱦᱚᱛᱮ ᱛᱮ ᱟᱯᱮ ᱵᱷᱤᱰᱤᱭᱳ ᱯᱮ ᱵᱮᱱᱟᱣ ᱫᱟᱲᱮᱭᱟᱜᱼᱟ᱾ ᱛᱚ ᱟᱹᱰᱤ ᱟᱞᱜᱟ ᱜᱮᱭᱟ ᱵᱷᱤᱰᱤᱭᱳ ᱵᱮᱱᱟᱣ ᱠᱚ ᱞᱟᱹᱜᱤᱫ, ᱠᱷᱟᱹᱞᱤ 1-2 ᱜᱷᱚᱱᱴᱟ ᱯᱚᱨᱤᱥᱨᱚᱢ ᱢᱟ ᱯᱮ ᱡᱩᱫᱤ ᱢᱤᱫ ᱫᱤᱱ ᱨᱮ 2 ᱜᱷᱚᱱᱴᱟ ᱦᱚᱸ, ᱯᱟᱨᱴ ᱴᱟᱭᱤᱢ ᱡᱩᱫᱤ ᱡᱟᱦᱟᱸ ᱛᱤᱱᱟᱹᱜ ᱜᱚᱵᱷᱢᱮᱱᱴ ᱮᱢᱯᱞᱚᱭᱤ ᱢᱮᱱᱟᱜ ᱠᱚᱣᱟ, ᱮᱱᱠᱷᱟᱱ ᱯᱮ ᱠᱚᱨᱟᱣ ᱫᱟᱲᱮᱭᱟᱜᱼᱟ᱾ ᱚᱱᱟ ᱛᱟᱭᱚᱢ ᱡᱩᱫᱤ ᱚᱯᱷᱞᱟᱭᱤᱱ ᱡᱚᱵ, ᱮᱱᱠᱷᱟᱱ ᱫᱚ ᱟᱵᱚ ᱡᱩᱫᱤ ᱯᱟᱲᱦᱟᱣ ᱠᱟᱱᱟ ᱵᱚᱱ, ᱪᱟᱹᱠᱨᱤ ᱵᱟᱹᱠᱨᱤ ᱠᱚ ᱵᱟᱭ ᱧᱟᱢᱚᱜ ᱠᱟᱱᱟ, ᱮᱱᱠᱷᱟᱱ ᱫᱚ ᱥᱤᱢ ᱦᱚᱸᱯᱮ ᱪᱟᱥ ᱫᱟᱲᱮᱭᱟᱠᱚᱣᱟ, ᱥᱩᱠᱨᱤ ᱦᱚᱸᱯᱮ ᱪᱟᱥ ᱫᱟᱲᱮᱭᱟᱠᱚᱣᱟ, ᱦᱟᱹᱠᱩ ᱦᱚᱸᱯᱮ ᱪᱟᱥ ᱫᱟᱲᱮᱭᱟᱜᱼᱟ, ᱵᱷᱤᱰᱤ ᱢᱮᱨᱚᱢ ᱦᱚᱸ ᱪᱟᱥ ᱠᱟᱛᱮ ᱦᱚᱸ ᱟᱯᱮ ᱯᱮ ᱤᱱᱠᱚᱢ ᱫᱟᱲᱮᱭᱟᱜᱼᱟ᱾ ᱟᱲᱟᱜ ᱥᱟᱠᱟᱢ ᱯᱚᱨᱤᱵᱟᱨ ᱱᱚᱣᱟ ᱠᱟᱛᱮ ᱦᱚᱸᱯᱮ ᱤᱭᱟᱹ ᱫᱟᱲᱮᱭᱟᱜᱼᱟ᱾ ᱟᱨ ᱤᱭᱩᱴᱤᱭᱩᱵ ᱨᱮ ᱱᱤᱛᱚᱜ ᱵᱞᱚᱜᱤᱝ ᱵᱷᱤᱰᱤᱭᱳ, ᱵᱞᱚᱜ, ᱟᱯᱮ ᱡᱩᱫᱤ ᱪᱟᱥᱵᱟᱥ ᱮᱫᱼᱟ ᱯᱮ, ᱚᱱᱟ ᱨᱮᱭᱟᱜ ᱵᱷᱤᱰᱤᱭᱳ ᱡᱩᱫᱤ ᱯᱮ ᱫᱮᱠᱷᱟᱣᱟ, ᱚᱱᱟ ᱛᱮᱦᱚᱸ ᱯᱩᱭᱥᱟᱹ ᱯᱮ ᱤᱱᱠᱚᱢ ᱫᱟᱲᱮᱭᱟᱜᱼᱟ᱾ ᱡᱟᱦᱟᱱᱟᱜ ᱜᱮ, ᱚᱠᱚᱭ ᱦᱟᱹᱠᱩᱭ ᱪᱟᱥᱮᱭᱟ, ᱚᱱᱟ ᱨᱮᱭᱟᱜ ᱯᱩᱨᱟᱹ, ᱚᱱᱟ ᱨᱮᱭᱟᱜ ᱵᱷᱤᱰᱤᱭᱳ ᱦᱚᱸᱯᱮ ᱫᱮᱠᱷᱟᱣ ᱫᱟᱲᱮᱭᱟᱜᱼᱟ᱾ ᱟᱨ ᱡᱟᱦᱟᱸ ᱛᱤᱱᱟᱹᱜ ᱵᱞᱚᱜᱤᱝ ᱮᱫᱼᱟ ᱯᱮ ᱪᱮ, ᱯᱷᱟᱥᱴ ᱯᱷᱟᱥᱴ ᱫᱚ ᱱᱟᱣᱟ ᱱᱟᱣᱟ ᱡᱟᱭᱜᱟ ᱪᱟᱞᱟᱜ ᱯᱮ, ᱚᱠᱚᱭ ᱵᱟᱠᱚ ᱧᱮᱞ ᱟᱠᱟᱫ ᱚᱱᱠᱟᱱ ᱡᱟᱭᱜᱟ, ᱢᱟᱱᱮ ᱚᱱᱠᱟᱱᱟᱜ ᱠᱚ ᱧᱮᱞᱟ᱾ ᱟᱨ ᱱᱚᱣᱟ ᱡᱚᱢ ᱧᱩ ᱚᱱᱟ ᱫᱚ ᱩᱱᱟᱹᱜ ᱵᱟᱠᱚ ᱧᱮᱞᱟ᱾ ᱡᱟᱦᱟᱸ ᱛᱤᱥ ᱡᱚᱠᱷᱚᱱ ᱱᱟᱦᱟᱜ ᱥᱟᱵᱥᱠᱨᱟᱭᱵᱟᱨ ᱠᱚ ᱰᱷᱮᱨ ᱮᱱᱟ, ᱮᱱᱠᱷᱟᱱ ᱫᱚ ᱡᱟᱦᱟᱱᱟᱜ ᱜᱮᱢ ᱟᱲᱟᱜ ᱨᱮᱦᱚᱸ ᱧᱮᱞ ᱜᱮᱭᱟ ᱠᱚ᱾ ᱛᱚ ᱱᱚᱜᱼᱚᱭ ᱥᱟᱱᱟᱢᱟᱜ ᱤᱧ ᱞᱟᱹᱭᱟᱫ ᱯᱮᱭᱟ᱾ ᱛᱚ ᱟᱹᱰᱤᱜᱟᱱ ᱯᱩᱭᱥᱟᱹ ᱤᱱᱠᱟᱢ ᱞᱟᱹᱜᱤᱫ ᱟᱨ ᱵᱟᱝ ᱚᱱᱞᱟᱭᱤᱱ ᱚᱯᱷᱞᱟᱭᱤᱱ ᱦᱚᱸ ᱯᱮ ᱠᱚᱨᱟᱣ ᱫᱟᱲᱮᱭᱟᱜ ᱜᱮᱭᱟ, ᱪᱟᱹᱠᱨᱤ ᱵᱟᱹᱠᱨᱤ ᱡᱩᱫᱤ ᱵᱟᱭ ᱧᱟᱢ ᱞᱮᱱᱟ᱾ ᱛᱚ ᱡᱟᱦᱟᱸ ᱛᱤᱱᱟᱹᱜ ᱱᱟᱦᱟᱜ ᱵᱚᱱ ᱚᱞᱚᱜ ᱠᱟᱱᱟ ᱪᱮ ᱵᱚᱱ ᱯᱟᱲᱦᱟᱜ ᱠᱟᱱᱟ, ᱡᱚᱛᱚ ᱦᱚᱲ ᱪᱟᱹᱠᱨᱤ ᱵᱚᱱ ᱧᱟᱢᱟ ᱚᱱᱠᱟ ᱢᱟ ᱱᱟᱦᱟᱜ ᱵᱟᱝᱟ᱾ ᱯᱳᱥᱴ ᱢᱟ ᱢᱤᱫᱴᱟᱝ ᱜᱟᱱ ᱛᱟᱦᱮᱸ ᱠᱚᱜᱼᱟ, ᱚᱸᱰᱮ ᱞᱚᱠᱷᱮ ᱞᱚᱠᱷᱮ ᱠᱚ ᱯᱚᱠᱟᱣᱮᱫᱼᱟ᱾ ᱯᱤᱭᱚᱱ ᱪᱟᱹᱠᱨᱤ ᱦᱚᱸ ᱟᱹᱰᱤᱜᱟᱱ, ᱢᱤᱫᱴᱟᱝ ᱯᱤᱭᱚᱱ ᱪᱟᱹᱠᱨᱤ ᱚᱸᱰᱮ ᱞᱚᱠᱷᱮ ᱞᱚᱠᱷᱮ ᱜᱨᱟᱡᱩᱭᱮᱥᱚᱱ ᱯᱤᱞᱟ ᱠᱚ ᱯᱚᱠᱟᱣᱮᱫᱼᱟ᱾ ᱛᱚ ᱱᱮᱛᱟᱨ ᱠᱚᱢᱯᱤᱴᱤᱥᱚᱱ ᱪᱟᱹᱞᱩᱭᱮᱱᱟ᱾ ᱚᱱᱟᱛᱤᱧ ᱢᱮᱱᱟ, ᱢᱟᱱᱮ ᱚᱞᱚᱜ ᱯᱟᱲᱦᱟᱣ ᱥᱟᱶ ᱥᱟᱶᱛᱮ ᱮᱴᱟᱜᱟᱜ ᱦᱚᱸᱵᱚᱱ ᱠᱚᱨᱟᱣ ᱢᱟ᱾ ᱢᱤᱫᱴᱟᱝ ᱫᱚ 15-16 ᱵᱚᱨᱥᱚ ᱜᱤᱫᱽᱨᱟᱹ, ᱤᱱᱟᱹᱜ ᱩᱢᱮᱨ ᱜᱤᱫᱽᱨᱟᱹ ᱠᱚ ᱞᱚᱠᱷᱮ ᱴᱟᱠᱟ ᱢᱚᱱᱛᱷᱞᱤ ᱠᱚ ᱤᱱᱠᱚᱢᱮᱜᱼᱟ ᱱᱚᱣᱟ ᱟᱵᱚ ᱚᱱᱞᱟᱭᱤᱱ ᱟᱨ ᱵᱟᱝ ᱤᱭᱩᱴᱤᱭᱩᱵ ᱛᱮ᱾ ᱩᱱᱠᱩ ᱦᱚᱸ ᱥᱮ ᱤᱭᱩᱴᱤᱭᱩᱵ ᱠᱚ ᱧᱮᱞᱮᱜᱼᱟ ᱟᱨ ᱤᱭᱩᱴᱤᱭᱩᱵ ᱚᱱᱟ ᱧᱮᱞ ᱛᱮᱠᱚ ᱪᱮᱫᱚᱜ ᱠᱟᱱᱟ ᱟᱨ ᱚᱱᱟ ᱛᱮᱜᱮ ᱠᱚ ᱵᱮᱱᱟᱣᱮᱜᱼᱟ᱾ ᱢᱤᱫᱴᱟᱝ ᱚᱞᱚᱜ ᱥᱟᱶ ᱥᱟᱶᱛᱮ ᱯᱩᱭᱥᱟᱹ ᱠᱚ ᱤᱱᱠᱚᱢᱮᱜᱼᱟ᱾ 8, 9, 6, 7 ᱜᱤᱫᱽᱨᱟᱹ ᱩᱱᱠᱩ ᱜᱮᱢᱤᱝ ᱠᱚᱠᱚ ᱠᱚᱨᱟᱣᱮᱜᱼᱟ, ᱚᱱᱠᱟ ᱱᱚᱝᱠᱟ ᱯᱷᱮᱠᱴ ᱵᱷᱤᱰᱤᱭᱳ ᱠᱚᱠᱚ ᱵᱮᱱᱟᱣᱮᱜᱼᱟ, ᱩᱱᱠᱩ ᱦᱚᱸ ᱯᱩᱭᱥᱟᱹ ᱠᱚ ᱤᱱᱠᱚᱢᱮᱜᱼᱟ, ᱵᱞᱚᱜᱤᱝ ᱮᱜᱼᱟ ᱠᱚ᱾ ᱟᱵᱚ ᱱᱤᱛᱚᱜ ᱟᱵᱚ ᱥᱟᱱᱛᱟᱲᱤ ᱤᱭᱟᱹ ᱨᱮ ᱢᱮᱱᱟᱭᱟ ᱢᱤᱫᱴᱟᱝ ᱨᱟᱱᱤ ᱥᱤᱝ, ᱩᱱᱤ 10 ᱛᱮ ᱚᱞᱚᱜ ᱠᱟᱱᱟ, ᱩᱱᱤ ᱱᱤᱛᱚᱜ 3 ᱞᱟᱠᱷ ᱥᱟᱵᱥᱠᱨᱟᱭᱵᱟᱨ ᱠᱷᱚᱱ ᱠᱚ ᱰᱷᱮᱨ ᱜᱮᱭᱟ, ᱟᱨ ᱩᱱᱤ ᱦᱚᱸ ᱞᱚᱠᱷᱮ ᱞᱚᱠᱷᱮ ᱴᱟᱠᱟᱭ ᱠᱟᱢᱟᱣᱮᱜᱼᱟ᱾ ᱱᱚᱜᱼᱚ ᱱᱚᱝᱠᱟ ᱚᱞᱚᱜ ᱥᱟᱶ ᱥᱟᱶᱛᱮ ᱠᱚ ᱤᱭᱟᱹᱭᱟ, ᱯᱩᱭᱥᱟᱹ ᱠᱚ ᱤᱱᱠᱚᱢ ᱫᱟᱲᱮᱭᱟᱜ ᱠᱟᱱᱟ᱾ ᱟᱨ ᱢᱤᱫᱴᱟᱝ ᱡᱤᱱᱤᱥ ᱦᱩᱭᱩᱜ ᱠᱟᱱᱟ, ᱡᱟᱦᱟᱱᱟᱜ ᱵᱷᱤᱰᱤᱭᱳ ᱨᱮᱠᱚ ᱯᱨᱚᱢᱳᱥᱚᱱᱮᱜᱼᱟ, ᱢᱟᱱᱮ ᱱᱚᱣᱟ ᱜᱮᱢ ᱮᱱᱮᱡ ᱞᱮᱠᱷᱟᱱ ᱱᱤᱱᱟᱹᱜ ᱯᱮ ᱫᱟᱲᱮᱭᱟᱜᱼᱟ, ᱱᱚᱣᱟ ᱫᱚ ᱢᱤᱫᱴᱟᱝ ᱡᱩᱣᱟᱹ ᱮᱱᱮᱡ ᱠᱟᱱᱟ᱾ 10 ᱴᱟᱠᱟᱢ ᱤᱱᱵᱷᱮᱥᱴ ᱞᱮᱠᱷᱟᱱ 100 ᱴᱟᱠᱟ, ᱟᱨᱚ ᱱᱚᱝᱠᱟ ᱨᱮᱯᱷᱚᱨ ᱢᱮᱱᱟᱜᱼᱟ, ᱨᱮᱯᱷᱚᱨ ᱟᱠᱚ ᱠᱷᱟᱱ ᱚᱸᱰᱮ ᱠᱷᱚᱱ 50-100 ᱴᱟᱠᱟᱢ ᱧᱟᱢᱟ, ᱱᱚᱝᱠᱟ᱾ ᱛᱚ ᱱᱚᱣᱟ ᱠᱚᱫᱚ ᱢᱤᱫᱴᱟᱝ ᱡᱩᱣᱟᱹ ᱮᱱᱮᱡ ᱠᱟᱱᱟ, ᱡᱟᱦᱟᱱᱟᱜ ᱚᱱᱞᱟᱭᱤᱱ ᱱᱟᱦᱟᱜ ᱠᱚ ᱤᱱᱵᱷᱮᱥᱴ ᱮᱜᱼᱟ ᱯᱩᱭᱥᱟᱹ, 5 ᱴᱟᱠᱟ, 100 ᱴᱟᱠᱟ, ᱱᱟᱹᱱᱟᱹᱜ ᱤᱧ ᱧᱟᱢ ᱠᱮᱭᱟ, ᱦᱟᱹᱱᱟᱹᱜ ᱤᱧ ᱧᱟᱢ ᱠᱮᱭᱟ, ᱛᱟᱨᱯᱚᱨᱮ ᱚᱱᱟ ᱫᱚ ᱵᱟᱹᱭ ᱵᱟᱹᱭ ᱛᱮ ᱮᱲᱮ ᱪᱟᱵᱟ ᱢᱮᱭᱟ᱾ ᱡᱟᱦᱟᱸ ᱪᱮ ᱢᱤᱫ ᱫᱤᱱ ᱨᱮ ᱠᱳᱴᱤ ᱴᱟᱠᱟ ᱚᱯᱷᱟᱨᱮ ᱮᱢᱟᱢᱟ, ᱵᱟᱝ ᱦᱟᱱᱠᱟ ᱱᱟᱝᱠᱟ ᱤᱭᱟᱹ ᱞᱮᱠᱷᱟᱱ ᱫᱚ ᱞᱚᱜᱚᱱ ᱛᱟᱢ ᱯᱩᱭᱥᱟᱹ ᱵᱟᱹᱰᱚᱜᱼᱟ, ᱮᱢᱟᱱᱚᱜᱼᱟ᱾ ᱚᱱᱟ ᱠᱚᱫᱚ ᱠᱷᱟᱹᱞᱤ ᱜᱮ ᱮᱲᱮ ᱜᱮᱭᱟ, 99%᱾ ᱛᱚ ᱡᱟᱦᱟᱸᱭᱱᱟᱜ ᱟᱨᱚ ᱢᱤᱫᱴᱟᱝ ᱢᱮᱱᱟᱜᱼᱟ, ᱪᱮᱱ ᱥᱤᱥᱴᱮᱢ, ᱱᱚᱝᱠᱟ ᱠᱚ ᱮᱲᱮ ᱤᱫᱤᱭᱮᱫ ᱠᱚᱣᱟ᱾ ᱤᱱᱠᱟᱹ ᱛᱟᱨᱯᱚᱨᱮ ᱦᱚᱲ ᱠᱚ ᱧᱟᱢ ᱦᱩᱭ ᱟᱠᱚᱣᱟ᱾ ᱛᱚ ᱱᱚᱝᱠᱟ ᱦᱚᱸ ᱟᱹᱰᱤᱜᱟᱱ ᱢᱮᱱᱟᱜᱼᱟ᱾ ᱛᱚ ᱩᱱᱠᱩ ᱫᱚ ᱪᱮᱱ ᱥᱤᱥᱴᱮᱢ ᱢᱮᱱᱟᱜᱼᱟ, ᱦᱚᱲᱮᱢ ᱧᱟᱢ ᱠᱚᱣᱟ, ᱛᱟᱨᱯᱚᱨᱮ ᱯᱩᱭᱥᱟᱹᱢ ᱧᱟᱢᱟ᱾ ᱚᱸᱰᱮ ᱫᱚ ᱢᱤᱫ ᱦᱚᱲ ᱜᱟᱱ ᱜᱮ ᱥᱟᱠᱥᱮᱥᱚᱜ ᱠᱟᱱᱟᱭ, ᱟᱨ ᱵᱟᱹᱠᱤ 99% ᱫᱚ ᱯᱩᱨᱟᱹ ᱚᱱᱟ ᱫᱚ ᱯᱷᱮᱠ ᱜᱮᱭᱟ᱾ ᱛᱚ ᱚᱱᱟ ᱠᱚᱨᱮ ᱟᱞᱚᱯᱮ ᱤᱭᱟᱹᱭᱟ, ᱯᱩᱭᱥᱟᱹ ᱵᱮᱠᱟᱨ ᱟᱞᱚᱯᱮ ᱤᱱᱵᱷᱮᱥᱴᱢᱮᱱᱴᱟ᱾ ᱛᱚ ᱱᱚᱣᱟ ᱤᱭᱩᱴᱤᱭᱩᱵ ᱨᱮᱦᱚᱸ ᱠᱚᱱᱴᱤᱱᱤᱭᱩ, ᱠᱚᱱᱥᱴᱟᱱᱴᱞᱤ, ᱠᱚᱱᱥᱤᱥᱴᱮᱱᱥᱤ, ᱯᱮᱥᱮᱱᱥ ᱫᱚᱦᱚᱭ ᱯᱮ, ᱦᱟᱨᱰ ᱣᱟᱨᱠᱤᱝ, ᱱᱚᱣᱟ ᱵᱟᱨᱭᱟ ᱡᱤᱱᱤᱥ, ᱮᱱᱠᱷᱟᱱ ᱱᱤᱭᱟᱹ ᱛᱮᱯᱮ ᱥᱟᱠᱥᱮᱥᱚᱜ ᱜᱮᱭᱟ᱾ ᱟᱨ ᱢᱤᱫᱴᱟᱝ ᱟᱵᱚ ᱥᱟᱱᱛᱟᱲᱤ ᱡᱟᱹᱛᱤ ᱤᱭᱟᱹ ᱨᱮ ᱢᱮᱱᱟᱜᱼᱟ, ᱟᱵᱚ ᱟᱹᱫᱤᱵᱟᱹᱥᱤ ᱪᱮᱛᱟᱱ ᱨᱮ, ᱡᱟᱦᱟᱸᱭ ᱠᱚ ᱪᱮᱛᱟᱱ ᱥᱮᱫ ᱨᱟᱠᱟᱵ ᱞᱟᱹᱜᱤᱫ ᱫᱚ ᱛᱤᱥ ᱦᱚᱸ ᱵᱟᱠᱚ ᱤᱭᱟᱹᱭᱟ, ᱞᱟᱛᱟᱨ ᱥᱮᱫ ᱚᱨ ᱟᱬᱜᱚ ᱪᱮᱫ ᱞᱮᱠᱟ ᱠᱚ ᱤᱭᱟᱹᱭᱟ, ᱚᱱᱠᱟ ᱠᱚ ᱪᱮᱥᱴᱟᱭᱟ ᱦᱚᱲ᱾ ᱟᱨ ᱚᱠᱚᱭ ᱦᱚᱸ ᱱᱚᱝᱠᱟᱱ ᱜᱟᱭᱤᱰ ᱦᱚᱸ ᱵᱟᱠᱚ ᱞᱟᱹᱞᱟᱹᱭᱟ᱾ ᱟᱵᱚ ᱚᱲᱟᱜ ᱠᱚᱨᱮ ᱮᱢᱟᱱ ᱠᱚᱨᱮ ᱡᱟᱦᱟᱸᱭ ᱠᱚ ᱪᱟᱹᱠᱨᱤ ᱵᱟᱹᱠᱨᱤ ᱠᱟᱜᱼᱟ, ᱩᱱᱠᱩ ᱦᱚᱸ ᱠᱩᱞᱤ ᱠᱚᱨᱮ ᱦᱚᱸ ᱵᱟᱠᱚ ᱞᱟᱹᱞᱟᱹᱭᱟ᱾ ᱢᱟᱱᱮ ᱱᱚᱜᱼᱚ ᱱᱚᱝᱠᱟ, ᱢᱟᱱᱮ ᱛᱤᱥ ᱦᱚᱸ ᱢᱟᱱᱮ ᱟᱡ ᱠᱷᱚᱱ ᱫᱚ ᱪᱮᱛᱟᱱ ᱟᱞᱚᱭ ᱨᱟᱠᱟᱵ ᱢᱟ, ᱞᱟᱛᱟᱨ ᱥᱮᱫ ᱠᱚ ᱚᱨ ᱟᱬᱜᱚ ᱠᱚ, ᱱᱚᱝᱠᱟ ᱡᱤᱱᱤᱥ ᱦᱚᱸ ᱦᱩᱭᱩᱜ ᱠᱟᱱᱟ᱾ ᱟᱨ ᱟᱵᱚ ᱡᱟᱹᱛᱤ ᱥᱟᱶᱛᱟ ᱤᱭᱟᱹ ᱨᱮ ᱢᱮᱱᱟᱜᱼᱟ ᱡᱟᱹᱥᱛᱤ, ᱱᱤᱛᱚᱜ ᱢᱟ ᱥᱤᱨᱯᱟᱹ ᱥᱳᱲᱮ ᱡᱚᱢ ᱦᱩᱭᱱᱟ, ᱟᱨᱦᱚᱸ ᱚᱠᱟᱨᱮ ᱞᱟᱜᱽᱬᱮ ᱮᱱᱮᱡ ᱦᱮᱯᱨᱟᱣ ᱦᱩᱭᱱᱟ, ᱚᱠᱟᱨᱮ ᱵᱚᱞ ᱮᱱᱮᱡ, ᱱᱚᱜᱼᱚ ᱱᱟ ᱠᱚ ᱡᱟᱹᱥᱛᱤ ᱠᱚ ᱤᱭᱟᱹᱭᱟ ᱵᱟᱹᱲᱛᱤ᱾ ᱚᱱᱟᱛᱮ ᱪᱮᱫ ᱪᱮᱫ ᱡᱚᱵ ᱚᱰᱚᱠᱚᱜ ᱠᱟᱱᱟ, ᱚᱱᱟ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱡᱚᱵ ᱚᱱᱟ ᱞᱟᱥᱴ ᱰᱮᱴ ᱠᱚ ᱯᱟᱨᱚᱢ ᱠᱟᱛᱮ ᱠᱚ ᱵᱟᱰᱟᱭ ᱠᱟᱱᱟ᱾ ᱚᱱᱟ ᱠᱷᱟᱹᱛᱤᱨ ᱛᱮ ᱟᱵᱚ ᱟᱹᱰᱤ ᱛᱟᱭᱚᱢ ᱨᱮᱜᱮ, ᱵᱟᱝᱠᱷᱟᱱ ᱫᱚ ᱟᱵᱚ ST SC ᱜᱟᱫᱽᱨᱤ ᱞᱟᱹᱜᱤᱫ ᱫᱚ ᱪᱟᱹᱠᱨᱤ ᱫᱚ ᱱᱤᱛᱚᱜ ᱫᱚ ᱛᱷᱩᱣᱟᱹ ᱟᱠᱟᱱᱟ, ᱢᱮᱱᱠᱷᱟᱱ ᱫᱚ ᱢᱮᱱᱟᱜ ᱟᱠᱟᱫᱼᱟ᱾ ᱛᱚ ᱥᱟᱱᱟᱢ ᱠᱚ ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ, ᱮᱱᱠᱷᱟᱱ ᱫᱚ ᱱᱚᱣᱟ ᱵᱷᱤᱰᱤᱭᱳ ᱵᱟᱹᱲᱛᱤ ᱦᱚᱲ ᱴᱷᱮᱱ ᱥᱮᱭᱟᱨ ᱛᱟᱵᱚᱱ ᱯᱮ, ᱦᱟᱹᱴᱤᱧ ᱟᱠᱚ ᱯᱮ᱾ ᱟᱨᱦᱚᱸ ᱚᱱᱠᱟᱜᱮ ᱟᱨᱦᱚᱸ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱟ᱾ ᱡᱩᱫᱤ ᱵᱟᱯᱮ ᱤᱭᱟᱹᱭᱟ ᱱᱟᱦᱟᱜ, ᱮᱱᱠᱷᱟᱱ ᱠᱚᱢᱮᱱᱴ ᱠᱟᱛᱮ ᱞᱟᱹᱭᱟᱹᱧ ᱯᱮ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾